ᱨᱟᱡᱤᱛ ᱫᱟ, ᱤᱧᱟᱹᱜ ᱵᱷᱤᱰᱤᱭᱳ ᱨᱮ ᱠᱟᱹᱡ ᱨᱚᱲ ᱧᱚᱜ ᱢᱮ᱾ ᱡᱚᱦᱟᱨ ᱜᱮ, ᱠᱟᱹᱡ ᱢᱮᱛᱟ ᱠᱚ ᱢᱮ, ᱡᱚᱦᱟᱨ ᱜᱮ ᱵᱟᱹᱵᱩ, ᱤᱧ ᱱᱟᱣᱟ ᱵᱷᱤᱰᱤᱭᱳ᱾ ᱡᱚᱦᱟᱨ ᱢᱮ ᱱᱚᱝᱠᱟ᱾ ᱟᱨ ᱱᱤᱛᱚᱜ ᱫᱷᱟᱹᱵᱤᱡ ᱛᱮᱦᱚᱸ ᱚᱱᱟ ᱩᱵ ᱠᱚᱫᱚ ᱛᱟᱢ ᱵᱟᱭ ᱤᱭᱟᱹ ᱟᱠᱟᱱᱟ, ᱵᱟᱭ ᱯᱟᱹᱸᱰᱩ ᱟᱠᱟᱱᱟ, ᱵᱟᱪᱮ? ᱪᱮᱫ ᱮᱢ ᱜᱚᱫᱨᱮᱡᱽ ᱟᱠᱟᱜᱼᱟ? ᱦᱚᱸ, ᱚᱱᱟ ᱫᱚ ᱞᱟᱹᱭ ᱧᱚᱜ ᱯᱮ, ᱟᱫᱚ ᱪᱮᱫ ᱠᱷᱟᱹᱛᱤᱨ ᱱᱟᱜ ᱠᱟᱹᱱᱦᱩ ᱜᱟᱰᱟ ᱠᱚ ᱧᱩᱛᱩᱢ ᱟᱠᱟᱫ ᱛᱟᱵᱚᱱ? ᱟᱫᱚ ᱠᱟᱹᱱᱦᱩ ᱜᱟᱰᱟ ᱫᱚ ᱱᱟᱜ ᱚᱱᱟ ᱠᱷᱟᱹᱛᱤᱨ ᱠᱚ ᱧᱩᱛᱩᱢ ᱟᱠᱟᱫᱼᱟ, ᱥᱮᱫᱟᱭ ᱫᱚ ᱡᱮ ᱵᱟᱹᱦᱩ ᱵᱟᱭ ᱟᱹᱜᱩ ᱫᱟᱲᱮᱭᱟᱠᱚ ᱠᱟᱱᱟ᱾ ᱧᱟᱢ ᱪᱮᱫ ᱞᱮᱠᱟ ᱱᱚᱣᱟ ᱤᱭᱟᱹ ᱨᱮ, ᱪᱮᱫ ᱠᱚ ᱢᱮᱱᱟ, ᱴᱩᱥᱩ ᱯᱟᱛᱟ ᱨᱮ᱾ ᱴᱩᱥᱩ, ᱟᱢ ᱛᱮ ᱴᱩᱥᱩᱭ ᱨᱟᱯ ᱨᱟᱯᱟᱣ ᱪᱮ᱾ ᱥᱟᱱᱟᱢ ᱠᱚᱜᱮ ᱡᱚᱦᱟᱨ ᱜᱮ ᱛᱟᱵᱚᱱ, ᱟᱨ ᱱᱮᱥᱟᱜ ᱥᱟᱹᱜᱩᱱ ᱱᱟᱣᱟ ᱥᱮᱨᱢᱟ ᱨᱮ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱥᱟᱹᱜᱩᱱ ᱱᱟᱣᱟ ᱥᱮᱨᱢᱟ ᱤᱧ ᱦᱚᱸ ᱟᱹᱰᱤ ᱞᱮᱴ ᱨᱤᱧ ᱡᱚᱲᱟᱣ ᱯᱮ ᱠᱟᱱᱟ ᱛᱟᱵᱚᱱ, ᱚᱱᱟ ᱞᱟᱹᱜᱤᱫ ᱛᱮ ᱤᱧ ᱦᱚᱸ ᱠᱟᱹᱡ ᱤᱧ ᱠᱷᱚᱡᱚᱜ ᱠᱟᱱᱟ᱾ ᱟᱫᱚ ᱛᱮᱦᱮᱧ ᱫᱚ ᱱᱟᱦᱟᱜ 3 ᱛᱟᱹᱨᱤᱠᱷ ᱠᱟᱱᱟ, ᱢᱮᱱᱫᱚ ᱱᱟᱦᱟᱜ ᱥᱳᱢᱵᱟᱨ ᱛᱟᱵᱚᱱ, ᱟᱨ ᱴᱟᱭᱤᱢ ᱫᱚ ᱱᱟᱦᱟᱜ 9:30 ᱜᱩᱴᱮ ᱛᱟᱵᱚᱱ᱾ ᱟᱨ ᱤᱧ ᱦᱚᱸ ᱟᱹᱰᱤ ᱞᱮᱴ ᱨᱮ ᱵᱷᱤᱰᱤᱭᱳᱧ ᱵᱮᱱᱟᱣᱮᱫ ᱛᱟᱵᱚᱱ, ᱟᱨ ᱛᱮᱦᱮᱧ ᱢᱟ ᱪᱮᱫ ᱤᱧ ᱢᱮᱱᱟ, ᱦᱩᱲᱩ ᱫᱟᱞ ᱯᱩᱨᱟᱹ ᱵᱤᱡᱤ ᱨᱮ ᱢᱤᱱᱟᱹᱧᱟ ᱛᱟᱵᱚᱱ ᱟᱞᱮᱭᱟᱜ ᱠᱷᱟᱹᱨᱟᱹᱭ ᱥᱮᱫ ᱨᱮᱜᱮ ᱱᱟᱦᱟᱜ᱾ ᱟᱨ ᱤᱧ ᱠᱷᱚᱱᱟᱜ ᱦᱩᱰᱤᱧᱤᱡ ᱵᱤᱴᱤ ᱥᱟᱞᱟᱜ ᱛᱮᱦᱮᱧ ᱫᱚ ᱯᱩᱨᱟᱹᱯᱩᱨᱤ ᱦᱩᱲᱩ ᱫᱟᱞ ᱞᱤᱧ ᱪᱷᱩᱴᱟᱹᱣ ᱠᱟᱱᱟ ᱛᱟᱵᱚᱱ᱾ ᱟᱨ ᱠᱚᱢ ᱥᱚᱢ ᱵᱟᱹᱠᱤ ᱱᱟᱦᱟᱜ ᱢᱮᱱᱟᱜᱼᱟ, ᱟᱨ 2-3 ᱫᱤᱱ ᱵᱷᱤᱛᱟᱹᱨ ᱠᱷᱟᱱ ᱛᱮᱜᱮ ᱱᱟᱦᱟᱜ ᱪᱟᱵᱟᱜᱼᱟ᱾ ᱟᱨ ᱦᱚᱞᱟ ᱦᱚᱸ ᱛᱟᱵᱚᱱ ᱤᱧ ᱟᱞᱮ ᱟᱹᱛᱩ ᱜᱚᱰᱟ ᱯᱨᱮᱠᱴᱤᱥ ᱤᱧ ᱥᱮᱱ ᱞᱮᱱᱟ ᱥᱮᱛᱟᱜ ᱵᱮᱲᱟ᱾ ᱟᱫᱚ ᱯᱨᱮᱠᱴᱤᱥ ᱡᱚᱠᱷᱚᱱ ᱟᱝᱠᱮᱞ ᱤᱧ ᱵᱟᱡᱟᱣᱮᱱᱟ ᱛᱟᱵᱚᱱ, ᱮᱱᱠᱷᱟᱱ ᱛᱮᱦᱮᱧ ᱥᱮᱛᱟᱜ ᱵᱮᱲᱟ ᱫᱚ ᱚᱱᱟ ᱦᱤᱥᱟᱹᱵ ᱛᱮ ᱯᱨᱮᱠᱴᱤᱥ ᱵᱟᱹᱧ ᱥᱮᱱ ᱞᱮᱱᱟ᱾ ᱟᱨ ᱛᱮᱦᱮᱧ ᱫᱚ ᱦᱩᱲᱩ ᱫᱟᱞ ᱯᱩᱨᱟᱹ ᱵᱤᱡᱤ ᱨᱮᱜᱮ ᱢᱤᱱᱟᱹᱧᱟ᱾ ᱟᱫᱚ ᱟᱝᱠᱮᱞ ᱡᱟᱦᱟᱸᱧ ᱵᱟᱡᱟᱣ ᱠᱟᱱᱟ ᱱᱟᱦᱟᱜ, ᱚᱱᱟ ᱦᱚᱸ ᱩᱱᱟᱹᱜ ᱥᱤᱨᱤᱭᱟᱥ ᱩᱛᱟᱹᱨ ᱫᱚ ᱵᱟᱹᱧ ᱵᱟᱡᱟᱣ ᱠᱟᱱᱟ ᱛᱟᱵᱚᱱ, ᱮᱭᱥᱮ ᱱᱚᱨᱢᱟᱞ ᱫᱷᱟᱨᱟ ᱜᱮ᱾ ᱟᱫᱚ ᱮᱱᱮᱡ ᱠᱚ ᱵᱚᱛᱚᱨ ᱵᱩᱡᱷᱟᱹᱜᱼᱟ, ᱵᱟᱭ ᱪᱟᱱᱥ ᱠᱟᱛᱷᱟ ᱟᱨᱦᱚᱸ ᱚᱱᱟ ᱵᱟᱡᱟᱣ ᱡᱩᱴᱤᱡ ᱟᱠᱟᱱ ᱠᱷᱟᱱ ᱦᱟᱹᱥᱩᱣᱟ᱾ ᱟᱫᱚ ᱚᱱᱟ ᱦᱤᱥᱟᱹᱵ ᱛᱮ ᱛᱮᱦᱮᱧ ᱫᱚᱧ ᱢᱮᱱᱟ ᱦᱟᱯᱮ ᱛᱮᱦᱮᱧ ᱫᱚ ᱵᱟᱹᱧ ᱥᱮᱱᱚᱜᱼᱟ, ᱦᱩᱲᱩ ᱫᱟᱞ ᱜᱮ ᱠᱟᱹᱴᱤᱡ ᱪᱷᱩᱴᱟᱹᱣ ᱧᱚᱜ ᱦᱩᱭᱩᱜᱼᱟ᱾ ᱟᱫᱚ ᱚᱱᱟ ᱦᱤᱥᱟᱹᱵ ᱛᱮ ᱱᱟᱦᱟᱜ ᱯᱩᱨᱟᱹ ᱪᱷᱩᱴᱟᱹᱣ ᱧᱚᱜ ᱦᱩᱭ ᱟᱠᱟᱱᱟ᱾ ᱟᱨ ᱴᱟᱭᱤᱢ ᱦᱚᱸ ᱚᱱᱮ ᱚᱱᱠᱟᱱᱟᱜ ᱜᱚᱴᱮ ᱥᱟᱰᱮᱭᱮᱱᱟ, ᱟᱨ ᱠᱤᱪᱷᱩ ᱜᱷᱟᱹᱲᱤᱡ ᱯᱚᱨᱮ ᱠᱷᱟᱱ ᱫᱚ ᱱᱟᱦᱟᱜ ᱪᱷᱩᱴᱤ ᱦᱩᱭᱩᱜᱼᱟ ᱛᱟᱵᱚᱱ᱾ ᱟᱨ ᱫᱟᱫᱟ ᱛᱟᱠᱚ ᱦᱚᱸᱠᱚ ᱯᱷᱳᱱ ᱞᱟᱜᱼᱟ ᱛᱟᱦᱮᱸᱫ ᱡᱮ ᱠᱷᱮᱞᱳᱰ ᱦᱮᱯᱨᱟᱣ ᱱᱟᱦᱟᱜ ᱜᱟᱯᱟ ᱢᱮᱱᱟᱜᱼᱟ, ᱮᱱᱠᱷᱟᱱ ᱛᱮᱦᱮᱧ ᱨᱮᱜᱮ ᱱᱟᱦᱟᱜ ᱥᱟᱡᱟᱣ ᱥᱟᱯᱲᱟᱣ ᱨᱮᱰᱤ ᱱᱟᱦᱟᱜ, ᱟᱨ ᱠᱤᱪᱷᱩ ᱜᱷᱟᱹᱲᱤᱡ ᱯᱚᱨᱮ ᱠᱷᱟᱱ ᱱᱟᱦᱟᱜ ᱥᱟᱡᱟᱣ ᱥᱟᱯᱲᱟᱣ ᱨᱮᱰᱤ ᱠᱟᱛᱮ ᱱᱟᱦᱟᱜ ᱚᱰᱚᱠ ᱦᱩᱭᱩᱜᱼᱟ᱾ ᱟᱫᱚ ᱱᱟᱦᱟᱜ ᱥᱮ ᱛᱮᱦᱮᱧ ᱫᱚ ᱥᱮᱱ ᱵᱟᱥᱟ ᱜᱮ ᱦᱩᱭᱩᱜᱼᱟ᱾ ᱟᱫᱚ ᱱᱚᱜᱼᱚᱭ ᱱᱚᱝᱠᱟ ᱦᱩᱲᱩ ᱫᱟᱞ ᱠᱚ ᱛᱤᱱᱟᱹᱜ ᱜᱟᱱᱤᱧ ᱫᱟᱞ ᱧᱚᱜ ᱠᱟᱜᱼᱟ, ᱫᱮᱠᱷᱟᱣ ᱧᱚᱜ ᱟᱯᱮᱭᱟᱹᱧ, ᱟᱨ ᱪᱮᱫ ᱞᱮᱠᱟ ᱫᱟᱞ ᱧᱚᱜ ᱦᱩᱭᱩᱜ ᱠᱟᱱᱟ ᱦᱩᱲᱩ ᱠᱚ ᱠᱟᱹᱴᱤᱡ ᱟᱯᱮ ᱦᱚᱸᱯᱮ ᱧᱮᱞ, ᱢᱟᱱᱮ ᱡᱚᱛᱚ ᱦᱚᱲ, ᱢᱟᱱᱮ ᱪᱮᱫ ᱞᱮᱠᱟ ᱱᱟᱦᱟᱜ ᱦᱩᱲᱩ ᱱᱟᱦᱟᱜ ᱤᱧ ᱫᱟᱞ ᱠᱮᱜᱼᱟ᱾ ᱟᱨ ᱱᱚᱣᱟ ᱵᱷᱤᱰᱤᱭᱳ ᱢᱟᱫᱽᱫᱷᱚᱢ ᱛᱮᱜᱮ ᱱᱟᱦᱟᱜ ᱤᱧ ᱩᱫᱩᱜ ᱥᱚᱫᱚᱨ ᱧᱚᱜ ᱟᱯᱮᱭᱟ, ᱟᱨ ᱛᱤᱱᱟᱹᱜ ᱜᱟᱱᱤᱧ ᱫᱟᱞ ᱠᱮᱜᱼᱟ ᱛᱟᱵᱚᱱ, ᱚᱱᱟ ᱠᱚᱜᱮ ᱱᱤᱛᱚᱜ ᱫᱚ ᱱᱟᱦᱟᱜ ᱤᱧ ᱩᱫᱩᱜ ᱥᱚᱫᱚᱨ ᱧᱚᱜ ᱟᱯᱮᱭᱟ᱾ ᱟᱨ ᱦᱩᱲᱩ ᱢᱟ ᱱᱚᱣᱟ ᱢᱟᱲᱟᱝ ᱵᱷᱤᱰᱤᱭᱳ ᱨᱮᱢᱟ ᱱᱟᱦᱟᱜ ᱡᱟᱦᱟᱸ ᱫᱮᱠᱷᱟᱣᱟᱫ ᱯᱮ ᱛᱟᱦᱮᱸᱫ ᱤᱧ ᱯᱩᱨᱟᱹ ᱛᱟᱦᱮᱸ ᱞᱮᱱᱟ, ᱟᱨ ᱱᱚᱜᱼᱚᱭ ᱱᱟᱦᱟᱜ ᱟᱹᱫᱷᱤ ᱪᱟᱵᱟ ᱜᱚᱫ ᱟᱠᱟᱱᱟ᱾ ᱟᱨ ᱦᱩᱲᱩ ᱠᱚᱫᱚ ᱫᱟᱞ ᱫᱚ ᱛᱟᱵᱚᱱ ᱰᱷᱮᱨ ᱜᱮ ᱫᱟᱞ ᱦᱩᱭ ᱟᱠᱟᱱᱟ᱾ ᱢᱟᱱᱮ ᱱᱟᱦᱟᱜ ᱛᱮᱦᱮᱧ ᱥᱩᱢᱩᱝᱟᱜ ᱫᱚ ᱵᱟᱝ ᱠᱟᱱᱟ, ᱢᱟᱱᱮ 1 ᱛᱟᱹᱨᱤᱠᱷ 3 ᱫᱤᱱ ᱦᱩᱭᱩᱜ ᱠᱟᱱᱟ ᱱᱟᱦᱟᱜ, 3 ᱫᱤᱱᱟᱜ ᱢᱮᱥᱟ ᱦᱩᱲᱩ ᱠᱟᱱᱟ ᱱᱟᱦᱟᱜ ᱱᱚᱣᱟ ᱫᱚ ᱛᱟᱵᱚᱱ᱾ ᱟᱨ ᱱᱚᱜᱼᱚ ᱱᱚᱝᱠᱟ ᱟᱹᱰᱤ ᱰᱷᱮᱨ ᱜᱮ ᱱᱟᱦᱟᱜ, ᱟᱨ ᱵᱟᱫ ᱵᱟᱹᱠᱤ ᱱᱟᱦᱟᱜ ᱱᱤᱱᱟᱹᱜ ᱜᱮ ᱱᱟᱦᱟᱜ ᱢᱮᱱᱟᱜᱼᱟ ᱦᱩᱲᱩ ᱫᱟᱞ ᱠᱚᱫᱚ᱾ ᱟᱨ ᱵᱟᱵᱟ ᱟᱨ ᱟᱭᱳ ᱛᱟᱹᱠᱤᱱ ᱢᱟ ᱚᱲᱟᱜ ᱨᱮᱜᱮ ᱢᱮᱱᱟᱜ ᱠᱤᱱᱟ, ᱤᱧ ᱟᱨ ᱤᱧ ᱠᱷᱚᱱᱟᱜ ᱦᱩᱰᱤᱧ ᱵᱤᱴᱤ ᱥᱟᱞᱟᱜ ᱜᱮᱞᱤᱧ ᱪᱷᱩᱴᱟᱹᱣ ᱠᱟᱱᱟ᱾ ᱟᱫᱚ ᱦᱩᱲᱩ ᱫᱟᱞ ᱜᱮ ᱠᱟᱹᱴᱤᱡ ᱱᱤᱛᱚᱜ ᱫᱚᱧ ᱫᱮᱠᱷᱟᱣ ᱧᱚᱜ ᱟᱯᱮᱭᱟ ᱛᱟᱵᱚᱱ᱾ ᱟᱨ ᱱᱚᱜᱼᱚᱭ ᱱᱚᱝᱠᱟ ᱢᱟᱱᱮ ᱟᱹᱰᱤ ᱦᱩᱲᱩ ᱫᱟᱞ ᱦᱩᱲᱩ ᱠᱚ ᱢᱟᱱᱮ ᱡᱟᱦᱟᱱᱟᱜ ᱠᱟᱹᱢᱤ ᱠᱚᱢ ᱪᱷᱩᱴᱟᱹᱜ ᱠᱷᱟᱱ ᱟᱹᱰᱤ ᱵᱷᱩᱛ ᱞᱮᱠᱟᱢ ᱧᱮᱧᱮᱞᱟ᱾ ᱟᱫᱚ ᱩᱢ ᱦᱚᱸ ᱵᱟᱹᱧ ᱩᱢ ᱟᱠᱟᱱᱟ, ᱱᱚᱜᱼᱚ ᱱᱚᱝᱠᱟ ᱟᱹᱰᱤ ᱵᱷᱩᱛ ᱞᱮᱠᱟ ᱧᱮᱞ ᱦᱩᱭᱩᱜ ᱠᱟᱱᱟ ᱦᱩᱲᱩ ᱫᱟᱞ ᱤᱫᱤ ᱛᱮ ᱛᱟᱵᱚᱱ᱾ ᱟᱫᱚ ᱴᱷᱤᱠ ᱜᱮᱭᱟ, ᱢᱟ ᱱᱤᱛᱚᱜ ᱦᱩᱲᱩ ᱫᱟᱞ ᱜᱤᱧ ᱩᱫᱩᱜ ᱥᱚᱫᱚᱨ ᱧᱚᱜ ᱟᱯᱮᱭᱟ᱾ ᱟᱨ ᱦᱩᱲᱩ ᱫᱟᱞᱤᱧ ᱜᱟᱱᱮᱫ ᱪᱮ ᱛᱟᱵᱚᱱ ᱵᱟᱝᱟ, ᱠᱚᱢᱮᱱᱴ ᱢᱟᱫᱽᱫᱷᱚᱢ ᱛᱮ ᱱᱟᱦᱟᱜ ᱵᱟᱰᱟᱭ ᱧᱚᱜ ᱦᱚᱪᱚᱧ ᱯᱮ᱾ ᱢᱟᱱᱮ ᱢᱤᱫᱴᱟᱜ ᱵᱤᱸᱰᱟᱹ ᱵᱟᱨ ᱫᱷᱟᱣ ᱪᱩᱯᱩᱫ ᱛᱮ ᱪᱮ ᱪᱮᱫ ᱠᱚ ᱵᱟᱹᱧ ᱫᱟᱲᱮᱭᱟᱜᱼᱟ᱾ ᱢᱟᱱᱮ ᱢᱤᱫᱴᱟᱜ ᱵᱤᱸᱰᱟᱹ ᱵᱟᱨ ᱫᱷᱟᱣ ᱥᱟᱵ ᱛᱮ ᱱᱟᱦᱟᱜ ᱤᱧ ᱫᱟᱞ ᱪᱟᱵᱟᱭᱮᱫᱼᱟ ᱛᱟᱵᱚᱱ᱾ ᱟᱨ ᱟᱞᱮ ᱥᱮᱫ ᱢᱟ ᱱᱟᱦᱟᱜ ᱞᱟᱹᱴᱩ ᱞᱟᱹᱴᱩ ᱠᱚ ᱞᱚᱴ ᱦᱚᱸᱠᱚ ᱞᱚᱴᱟ, ᱞᱟᱹᱴᱩ ᱞᱟᱹᱴᱩ ᱠᱚ ᱵᱤᱸᱰᱟᱹᱭᱟ᱾ ᱟᱨ ᱮᱴᱟᱜ ᱥᱮᱫ ᱠᱚᱨᱮ ᱫᱚᱧ ᱧᱮᱞ ᱟᱠᱟᱫ ᱢᱤᱫ ᱥᱟᱵ ᱩᱛᱟᱹᱨ ᱜᱮᱠᱚ ᱵᱤᱸᱰᱟᱹᱭᱟ, ᱟᱨ ᱟᱞᱮ ᱥᱮᱫ ᱫᱚ ᱱᱟᱦᱟᱜ ᱢᱟᱱᱮ ᱱᱚᱜᱼᱚᱭ ᱱᱟᱦᱟᱜ ᱵᱟᱨ ᱥᱟᱵ ᱛᱤᱧ ᱪᱟᱵᱟᱭᱟ, ᱢᱟᱱᱮ ᱵᱟᱨ ᱥᱟᱵ ᱱᱟᱦᱟᱜ ᱞᱮ ᱵᱤᱸᱰᱟᱹᱭᱟ ᱟᱞᱮ ᱥᱮᱫ ᱫᱚ᱾ ᱟᱫᱚ ᱪᱮᱫ ᱞᱮᱠᱟ ᱱᱟᱦᱟᱜ ᱠᱚᱢᱮᱱᱴ ᱢᱟᱫᱽᱫᱷᱚᱢ ᱛᱮ ᱱᱟᱦᱟᱜ ᱯᱮ ᱵᱟᱰᱟᱭ ᱧᱚᱜ ᱦᱚᱪᱚᱧᱟ᱾ A few moments later. ᱟᱨ ᱛᱟᱵᱚᱱ ᱦᱩᱲᱩ ᱫᱟᱞ ᱠᱷᱚᱱᱟᱜ ᱫᱚ ᱪᱷᱩᱴᱤ ᱩᱛᱟᱹᱨ ᱦᱩᱭ ᱜᱚᱫ ᱮᱱᱟ᱾ ᱴᱟᱭᱤᱢ ᱫᱚ ᱥᱟᱰᱮᱭᱮᱱᱟ 2:30 ᱵᱟᱡᱮ᱾ ᱟᱨ ᱱᱤᱛᱚᱜ ᱫᱚ ᱤᱧ ᱦᱚᱸ ᱟᱞᱮ ᱟᱹᱛᱩ ᱜᱟᱰᱟ ᱠᱟᱹᱴᱤᱡ ᱤᱧ ᱥᱮᱱ ᱧᱚᱜᱚᱜ, ᱯᱷᱨᱮᱥ ᱵᱟᱲᱟ ᱧᱚᱜᱚᱜ ᱟᱹᱧ ᱠᱟᱹᱴᱤᱡ᱾ ᱟᱨ ᱵᱟᱵᱟ ᱢᱟ ᱱᱤᱛᱚᱜ ᱜᱮ ᱯᱷᱨᱮᱥ ᱵᱟᱲᱟ ᱠᱟᱛᱮ ᱦᱮᱡ ᱮᱱᱟ᱾ ᱟᱨ ᱚᱠᱟ ᱨᱮᱪᱚᱢ ᱯᱷᱨᱮᱥ ᱮᱱᱟ ᱵᱟ ᱟᱢ ᱫᱚ? ᱱᱚᱰᱮ ᱰᱩᱝᱨᱤ ᱥᱩᱨ ᱨᱮᱱᱟᱜ ᱫᱟᱜ ᱥᱚᱠᱲᱟ ᱟᱦᱟᱨ᱾ ᱫᱟᱜ ᱥᱚᱠᱲᱟ ᱨᱮ? ᱦᱳᱭ᱾ ᱚᱸᱰᱮ ᱩᱢ ᱠᱟᱛᱮ ᱟᱹᱰᱤ ᱯᱷᱨᱮᱥ ᱜᱮ ᱵᱩᱡᱷᱟᱹᱜᱼᱟ᱾ ᱦᱚᱸ, ᱟᱹᱰᱤ ᱪᱮᱦᱨᱟ ᱵᱩᱡᱷᱟᱹᱜᱼᱟ᱾ ᱚᱱᱟ ᱛᱮᱜᱮ ᱱᱚᱝᱠᱟ ᱡᱤᱭᱟᱹᱲ ᱫᱚᱢ ᱧᱮᱞ ᱜᱚᱫᱚᱜ ᱠᱟᱱᱟ᱾ ᱦᱳᱭ᱾ ᱟᱨ ᱥᱩᱱᱩᱢ ᱫᱚ ᱩᱠᱩᱨᱤᱡ? ᱪᱮᱫ ᱥᱩᱱᱩᱢ ᱚᱡᱚᱜ ᱮᱱᱟᱢ ᱪᱮ ᱵᱟᱝ? ᱦᱚᱸ, ᱱᱚᱰᱮᱧ ᱚᱡᱚᱜ ᱮᱱᱟ᱾ ᱟᱢᱟᱜ ᱥᱩᱱᱩᱢ ᱢᱟᱱᱮ ᱱᱚᱰᱮ ᱜᱮᱢ ᱫᱚᱦᱚ ᱠᱟᱜ ᱫᱚ ᱵᱟᱝ ᱪᱮ? ᱦᱳᱭ᱾ ᱪᱮᱫ ᱥᱩᱱᱩᱢ ᱠᱟᱱᱟ ᱱᱚᱣᱟ? ᱠᱩᱸᱭᱰᱤ ᱥᱩᱱᱩᱢ᱾ ᱠᱩᱸᱭᱰᱤ ᱥᱩᱱᱩᱢ, ᱵᱟᱵᱟᱣᱟᱜ ᱯᱷᱮᱵᱟᱨᱟᱭᱤᱴ ᱥᱩᱱᱩᱢ, ᱠᱩᱸᱭᱰᱤ ᱥᱩᱱᱩᱢ᱾ ᱟᱨ ᱤᱭᱟᱹ ᱫᱚ, ᱵᱟᱹᱨᱩ ᱥᱩᱱᱩᱢ ᱠᱚᱫᱚ? ᱚᱱᱟ ᱫᱚ ᱰᱟᱹᱵᱩ ᱨᱮᱜᱮ ᱢᱮᱱᱟᱜᱼᱟ᱾ ᱰᱟᱹᱵᱩ ᱨᱮᱜᱮ? ᱦᱳᱭ᱾ ᱟᱨ ᱱᱚᱜᱼᱚᱭ ᱛᱟᱨᱟᱢ ᱵᱟᱵᱟᱣᱟᱜ ᱠᱩᱸᱭᱰᱤ ᱥᱩᱱᱩᱢ᱾ ᱟᱨ ᱮᱴᱟᱜ ᱥᱚ ᱥᱩᱱᱩᱢ ᱠᱚᱫᱚ ᱵᱟᱭ ᱚᱡᱚᱜ ᱵᱟᱲᱟᱭᱟ, ᱠᱩᱸᱭᱰᱤ ᱥᱩᱱᱩᱢ ᱜᱮ ᱛᱟᱭ ᱟᱡᱟᱜ ᱯᱷᱮᱵᱟᱨᱟᱭᱤᱴ ᱵᱟᱪᱚ? ᱦᱳᱭ, ᱠᱩᱸᱭᱰᱤ ᱥᱩᱱᱩᱢ᱾ ᱟᱨ ᱪᱮᱫ ᱥᱩᱱᱩᱢ? ᱱᱤᱢ ᱥᱩᱱᱩᱢ? ᱦᱚᱸ, ᱚᱱᱟ ᱠᱚᱦᱚᱸ ᱚᱡᱚᱜ ᱦᱩᱭᱩᱜ ᱜᱮᱭᱟ, ᱚᱱᱟ ᱠᱩᱸᱭᱰᱤ ᱚᱡᱚᱜ ᱥᱩᱱᱩᱢ ᱥᱚᱢᱚᱭ ᱥᱚᱢᱚᱭ ᱨᱮ ᱟᱪᱪᱷᱟ᱾ ᱦᱳᱭ᱾ ᱦᱳᱭ ᱛᱚ᱾ ᱟᱹᱰᱤ ᱯᱷᱨᱮᱥ ᱜᱮᱢ ᱧᱮᱞ ᱮᱱᱟ, ᱡᱤᱭᱟᱹᱲ ᱜᱮ᱾ ᱟᱨ ᱱᱤᱛᱚᱜ ᱫᱷᱟᱹᱵᱤᱡ ᱛᱮᱦᱚᱸ ᱚᱱᱟ ᱩᱵ ᱠᱚᱫᱚ ᱛᱟᱢ ᱵᱟᱭ ᱤᱭᱟᱹ ᱟᱠᱟᱱᱟ, ᱵᱟᱭ ᱯᱟᱹᱸᱰᱩ ᱟᱠᱟᱱᱟ, ᱵᱟᱪᱮ? ᱪᱮᱫ ᱮᱢ ᱜᱚᱫᱨᱮᱡᱽ ᱟᱠᱟᱜᱼᱟ? ᱦᱚᱸ, ᱚᱱᱟ ᱫᱚ ᱵᱟᱭ ᱯᱟᱹᱸᱰᱩᱜᱼᱟ, ᱚᱱᱟ ᱫᱚ ᱚᱱᱠᱟ᱾ ᱵᱟᱭ ᱯᱟᱹᱸᱰᱩᱜᱼᱟ, ᱵᱟᱪᱮ? ᱦᱳᱭ᱾ ᱟᱪᱪᱷᱟ, ᱴᱷᱤᱠ ᱜᱮᱭᱟ᱾ ᱚᱱᱟ ᱵᱟᱝ ᱯᱟᱹᱸᱰᱩᱜ ᱠᱟᱛᱷᱟ ᱟᱸᱡᱚᱢ ᱛᱮ ᱟᱭᱳ ᱱᱚᱛᱮ ᱨᱮ ᱢᱮᱱᱟᱭᱟ, ᱞᱟᱸᱫᱟ ᱜᱚᱫ ᱠᱮᱜᱼᱟ, ᱵᱟᱪᱮ? ᱟᱢ ᱫᱚ ᱪᱮᱫ ᱮᱢ ᱪᱤᱠᱟᱹᱭᱟ? ᱱᱚᱣᱟ ᱦᱩᱲᱩᱧ ᱦᱟᱹᱨ ᱞᱟᱹᱜᱤᱫ ᱵᱚᱨᱚᱧ ᱟᱹᱡᱟᱹᱲᱤ ᱠᱮᱜᱼᱟ᱾ ᱦᱮᱸ, ᱦᱮᱸ᱾ ᱟᱫᱚ ᱚᱱᱟ ᱫᱚ ᱠᱷᱮᱛ ᱥᱟᱨᱮᱡ ᱟᱫᱣᱟ ᱱᱟᱜ ᱱᱚᱣᱟᱧ ᱫᱚᱦᱚ ᱠᱟᱜ ᱠᱟᱱᱟ᱾ ᱚᱠᱟᱨᱮᱢ ᱫᱚᱦᱚ ᱠᱟᱜᱼᱟ? ᱱᱚᱣᱟ ᱫᱚ ᱟᱨᱦᱚᱸ ᱯᱤᱥᱟᱹᱣᱟ ᱥᱟᱠᱨᱟᱛ ᱯᱚᱨᱮ᱾ ᱦᱳᱭ ᱛᱚ᱾ ᱟᱪᱪᱷᱟ, ᱴᱷᱤᱠ ᱜᱮᱭᱟ᱾ ᱟᱨ ᱱᱚᱣᱟ ᱵᱚᱨᱥᱚ ᱠᱚᱨᱮ ᱢᱟ ᱱᱟᱦᱟᱜ ᱛᱟᱵᱚᱱ ᱤᱧ ᱢᱟ ᱚᱲᱟᱜ ᱨᱮᱜᱮᱧ ᱛᱟᱦᱮᱸ ᱞᱮᱱᱟ, ᱚᱠᱟ ᱨᱮᱦᱚᱸ ᱵᱟᱹᱧ ᱯᱤᱠᱱᱤᱠ ᱞᱟᱜᱼᱟ, ᱚᱱᱟ ᱦᱤᱥᱟᱹᱵ ᱛᱮ ᱱᱟᱦᱟᱜ ᱵᱷᱤᱰᱤᱭᱳ ᱠᱚᱦᱚᱸ ᱵᱟᱹᱧ ᱟᱹᱜᱩ ᱞᱟᱜᱼᱟ ᱛᱟᱵᱚᱱ᱾ ᱟᱨ ᱟᱯᱮ ᱠᱚᱜᱮ ᱱᱟᱦᱟᱜ ᱪᱮᱫ ᱞᱮᱠᱟ ᱱᱚᱣᱟ ᱵᱚᱨᱥᱚ ᱠᱚᱨᱮ ᱚᱠᱟ ᱠᱚᱨᱮ ᱯᱮ ᱨᱟᱹᱥᱠᱟᱹ ᱨᱚᱢᱚᱡᱽ ᱠᱮᱜᱼᱟ, ᱪᱮᱫ ᱞᱮᱠᱟ ᱱᱟᱦᱟᱜ ᱨᱟᱹᱥᱠᱟᱹ ᱨᱚᱢᱚᱡᱽ ᱦᱩᱭᱱᱟ ᱱᱚᱣᱟ ᱵᱚᱨᱥᱚ 1 ᱛᱟᱹᱨᱤᱠᱷ ᱱᱟᱦᱟᱜ ᱛᱟᱵᱚᱱ, ᱟᱫᱚ ᱠᱚᱢᱮᱱᱴ ᱢᱟᱫᱽᱫᱷᱚᱢ ᱛᱮ ᱱᱟᱦᱟᱜ ᱤᱧ ᱯᱮ ᱵᱟᱲᱟᱭ ᱧᱚᱜ ᱦᱚᱪᱚᱧᱟ᱾ ᱟᱨ ᱤᱧ ᱫᱚ ᱚᱠᱟ ᱠᱚᱛᱮ ᱦᱚᱸ ᱵᱟᱹᱧ ᱥᱮᱱ ᱞᱮᱱᱟ, ᱚᱲᱟᱜ ᱨᱮᱜᱮ ᱯᱷᱮᱢᱤᱞᱤ ᱥᱟᱞᱟᱜ, ᱵᱟᱵᱟ ᱟᱭᱳ ᱛᱟᱠᱚ ᱥᱟᱞᱟᱜ ᱜᱮ ᱱᱚᱣᱟ ᱵᱚᱨᱥᱚ ᱫᱚ ᱢᱟᱱᱟᱣ ᱦᱩᱭᱱᱟ ᱛᱟᱵᱚᱱ᱾ ᱟᱨ ᱠᱟᱛᱷᱟ ᱨᱮ ᱵᱟᱠᱚ ᱢᱮᱱᱟ, ᱟᱢᱟᱥᱮ ᱞᱮ ᱯᱚᱨᱚᱵᱽ, ᱚᱱᱮ ᱚᱱᱠᱟ ᱜᱮ ᱱᱚᱣᱟ ᱵᱚᱨᱥᱚ ᱨᱮᱦᱚᱸ ᱚᱲᱟᱜ ᱨᱮᱜᱮ ᱡᱤᱞ ᱠᱚᱜᱮ ᱟᱹᱜᱩ ᱧᱚᱜ ᱦᱩᱭ ᱞᱮᱱᱟ ᱛᱟᱦᱮᱸᱫ, ᱠᱟᱹᱥᱤ ᱡᱤᱞ᱾ ᱟᱨ ᱠᱟᱹᱥᱤ ᱡᱤᱞ ᱥᱟᱞᱟᱜ ᱜᱮ ᱡᱚᱢ ᱵᱟᱲᱟ ᱠᱟᱛᱮᱫ ᱱᱚᱣᱟ ᱵᱚᱨᱥᱚ ᱢᱟᱱᱟᱣ ᱦᱩᱭᱱᱟ ᱛᱟᱵᱚᱱ᱾ ᱟᱨ ᱪᱮᱫ ᱤᱧ ᱢᱮᱱᱟ, ᱟᱫᱚ ᱴᱷᱤᱠ ᱜᱮᱭᱟ ᱛᱟᱵᱚᱱ, ᱤᱧᱦᱚᱸ ᱴᱟᱭᱤᱢ ᱦᱚᱸ ᱵᱤᱞᱚᱢ ᱩᱛᱟᱹᱨᱚᱜ ᱠᱟᱱᱟ, ᱪᱮᱫᱟᱜ ᱥᱮ ᱟᱨᱦᱚᱸ ᱟᱹᱰᱤ ᱥᱟᱺᱜᱤᱧ ᱦᱟᱸᱜ ᱤᱧ ᱥᱮᱱᱚᱜᱼᱟ᱾ ᱱᱤᱛᱚᱜ ᱩᱢ ᱵᱟᱲᱟ ᱠᱟᱛᱮᱫ ᱤᱧ ᱩᱴᱷᱟᱹᱣ ᱩᱛᱟᱹᱨᱚᱜᱼᱟ᱾ ᱟᱨ ᱩᱢ ᱵᱟᱲᱟ ᱯᱷᱨᱮᱥ ᱵᱟᱲᱟ ᱛᱮᱜᱮ ᱛᱟᱵᱚᱱ ᱴᱟᱭᱤᱢ ᱥᱟᱰᱮᱱᱟ 3:43᱾ ᱟᱨ ᱱᱚᱜᱼᱚᱭ ᱱᱚᱣᱟ ᱱᱟᱦᱟᱜ ᱠᱟᱹᱱᱦᱩ ᱱᱚᱫᱤ ᱨᱮᱜᱮ ᱩᱢ ᱦᱩᱭᱱᱟ ᱛᱟᱵᱚᱱ᱾ ᱱᱚᱣᱟ ᱜᱟᱰᱟ ᱨᱮᱱᱟᱜ ᱧᱩᱛᱩᱢ ᱫᱚ ᱱᱟᱦᱟᱜ ᱠᱟᱹᱱᱦᱩ ᱱᱚᱫᱤ᱾ ᱟᱨ ᱱᱚᱰᱮ ᱜᱮ ᱱᱟᱦᱟᱜ ᱤᱧ ᱫᱚ ᱥᱮᱫᱟᱭ ᱠᱷᱚᱱᱟᱜ ᱦᱚᱸ ᱟᱨ ᱱᱤᱛᱚᱜ ᱦᱚᱸᱧ ᱩᱢᱩᱜ ᱤᱧ ᱦᱤᱡᱩᱜ ᱠᱟᱱ ᱜᱮᱭᱟ᱾ ᱟᱨ ᱟᱞᱮ ᱟᱹᱛᱩ ᱫᱟᱜ ᱥᱚᱠᱲᱟ ᱟᱦᱟᱨ ᱠᱚᱢᱟ ᱪᱮᱫ ᱤᱧ ᱢᱮᱱᱟ ᱛᱟᱵᱚᱱ, ᱚᱱᱟ ᱠᱚᱢᱟ ᱟᱸᱡᱮᱫ ᱤᱫᱤ ᱜᱚᱫᱚᱜ ᱠᱟᱱᱟ ᱪᱮ, ᱮᱱᱠᱷᱟᱱ ᱜᱟᱰᱟ ᱨᱮᱜᱮ ᱩᱢᱩᱜ ᱨᱮᱦᱚᱸ ᱱᱚᱣᱟ ᱨᱮᱭᱟᱲ ᱫᱟᱜ, ᱪᱤᱲᱤᱢ ᱪᱤᱲᱤᱢ ᱫᱟᱜ ᱨᱮ ᱩᱢ ᱵᱟᱲᱟ ᱯᱷᱨᱮᱥ ᱵᱟᱲᱟ ᱦᱩᱭᱱᱟ᱾ ᱟᱫᱚ ᱱᱤᱛᱚᱜ ᱱᱟᱦᱟᱜ ᱱᱩᱠᱩ ᱠᱚᱲᱟ ᱠᱚ ᱦᱮᱡ ᱟᱠᱟᱱᱟ, ᱱᱩᱠᱩ ᱫᱚ ᱦᱩᱭᱩᱜ ᱠᱟᱱᱟ ᱠᱚ ᱨᱟᱸᱜᱟᱢᱟᱹᱴᱤᱭᱟᱹ ᱨᱤᱱ᱾ ᱟᱨ ᱱᱩᱭ ᱫᱚ ᱤᱭᱟᱹ ᱠᱟᱱᱟ ᱱᱟᱦᱟᱜ, ᱥᱟᱸᱜᱚ ᱠᱟᱱᱟᱭ ᱥᱟᱹᱜᱟᱹᱭ ᱛᱮᱫᱚ᱾ ᱟᱨ ᱱᱮᱛᱟᱨ ᱫᱚ ᱱᱩᱭ ᱯᱟᱨᱴᱤ ᱢᱮᱱᱟᱭᱟ, ᱥᱤᱵᱟ ᱯᱟᱨᱴᱤ᱾ ᱥᱮᱫᱟᱭ ᱫᱚ ᱟᱹᱰᱤ ᱠᱚᱰᱨᱟ ᱠᱷᱮᱞᱮ, ᱵᱚᱞᱮ ᱠᱷᱮᱞ ᱛᱟᱦᱮᱸᱫ, ᱱᱮᱛᱟᱨ ᱫᱚ ᱵᱟᱹᱜᱤ ᱠᱮᱜᱼᱟ᱾ ᱦᱳᱭ, ᱱᱮᱛᱟᱨ ᱫᱚ ᱤᱭᱟᱹ ᱧᱚᱜ ᱮᱱᱟ ᱯᱟᱞᱮᱫ, ᱦᱟᱲᱟᱢ ᱤᱫᱤ ᱜᱚᱫ ᱮᱱᱟ ᱵᱟ ᱯᱟᱨᱴᱤ᱾ ᱥᱮᱫᱟᱭ ᱢᱤᱫ ᱫᱷᱟᱣ ᱛᱮᱵᱚ ᱠᱷᱮᱞ ᱢᱤᱫ ᱞᱟᱜ ᱛᱟᱦᱮᱸᱫ, ᱟᱹᱰᱤ ᱛᱟᱜᱽᱲᱟ ᱜᱮ ᱵᱟᱪᱮ, ᱜᱚᱴᱟ ᱯᱨᱟᱭᱤᱡᱽ ᱵᱚ ᱩᱴᱷᱟᱹᱣ ᱞᱟᱜᱼᱟ᱾ ᱟᱫᱚᱢ ᱵᱟᱹᱜᱤ ᱜᱤᱰᱤᱭᱟᱫ ᱞᱮᱭᱟ ᱟᱹᱰᱤ ᱟᱬᱜᱟᱛ ᱨᱮ᱾ ᱟᱫᱚ ᱱᱤᱛᱚᱜ ᱟᱯᱮ ᱢᱟᱲᱟᱝ ᱥᱮᱫ ᱪᱟᱞᱟᱜ ᱠᱟᱱ ᱫᱚ᱾ ᱟᱨ ᱟᱢ ᱱᱤᱡᱮ ᱛᱮᱢᱟ ᱢᱮᱱᱮᱫᱼᱟ ᱦᱟᱲᱟᱢᱮᱱᱟᱹᱧ, ᱟᱨ ᱦᱟᱲᱟᱢᱤᱡ ᱞᱮᱠᱟ ᱵᱟᱢ ᱧᱮᱞᱚᱜ ᱠᱟᱱᱟ᱾ ᱦᱮᱸ, ᱱᱤᱛᱚᱜ ᱦᱚᱸ ᱠᱚᱲᱟᱭᱤᱡ ᱞᱮᱠᱟ ᱜᱮ᱾ ᱦᱳᱭ, ᱟᱫᱚ ᱱᱩᱠᱩ ᱠᱚᱫᱚ ᱱᱟᱦᱟᱜ ᱡᱚᱛᱚ ᱨᱟᱸᱜᱟᱢᱟᱹᱴᱤ ᱨᱤᱱ᱾ ᱟᱨ ᱦᱮᱸ? ᱦᱮᱸ? ᱟᱨ ᱱᱩᱭ ᱫᱚ ᱥᱟᱸᱜᱚ ᱠᱟᱱᱟ ᱱᱟᱦᱟᱜ ᱨᱟᱸᱜᱟᱢᱟᱹᱴᱤ, ᱟᱨ ᱨᱟᱸᱜᱟᱢᱟᱹᱴᱤ ᱨᱮᱜᱮ ᱱᱟᱦᱟᱜ ᱤᱧ ᱫᱟᱹᱭ ᱛᱟᱹᱠᱤᱱ ᱢᱟᱠᱤᱱ ᱴᱷᱟᱶ ᱟᱠᱟᱱᱟ ᱪᱮ, ᱮᱱᱠᱷᱟᱱ ᱫᱚ ᱥᱟᱹᱜᱟᱹᱭ ᱛᱮᱫᱚ ᱱᱟᱦᱟᱜ ᱥᱟᱸᱜᱚ ᱠᱟᱱᱟᱭ᱾ ᱟᱨ ᱦᱮᱸ? ᱟᱨ ᱥᱟᱸᱜᱚ ᱚᱱᱠᱟᱭ ᱡᱚᱢ ᱠᱟᱫᱟ ᱪᱮ ᱯᱩᱨᱟᱹ ᱞᱟᱡ ᱠᱚ ᱯᱩᱨᱟᱹ ᱛᱩᱢᱟᱹᱝ ᱞᱮᱠᱟ ᱚᱰᱚᱠᱚᱜ ᱩᱛᱟᱹᱨ ᱮᱱᱟ᱾ ᱟᱨ ᱱᱚᱜᱼᱚᱭ ᱱᱚᱝᱠᱟ ᱛᱟᱵᱚᱱ ᱠᱟᱹᱱᱦᱩ ᱜᱟᱰᱟ ᱨᱮ ᱩᱢ ᱵᱟᱲᱟ ᱯᱷᱨᱮᱥ ᱵᱟᱲᱟ ᱦᱩᱭᱱᱟ᱾ ᱟᱨ ᱠᱟᱹᱱᱦᱩ ᱜᱟᱰᱟ ᱢᱟ ᱥᱮᱫᱟᱭ ᱠᱷᱚᱱᱟᱜ ᱧᱩᱛᱩᱢ ᱦᱮᱡ ᱠᱟᱛᱮᱫ ᱟᱹᱜᱩ ᱟᱠᱟᱱ ᱜᱮᱭᱟ, ᱟᱨ ᱱᱤᱛᱚᱜ ᱱᱟᱦᱟᱜ ᱠᱟᱹᱱᱦᱩ ᱜᱟᱰᱟ ᱜᱮ ᱧᱩᱛᱩᱢ ᱢᱮᱱᱟᱜᱼᱟ ᱛᱟᱵᱚᱱ᱾ ᱟᱫᱚ ᱠᱟᱹᱱᱦᱩ ᱜᱟᱰᱟ ᱪᱮᱫ ᱠᱷᱟᱹᱛᱤᱨ ᱱᱟᱦᱟᱜ ᱠᱚ ᱧᱩᱛᱩᱢ ᱟᱠᱟᱫᱼᱟ, ᱚᱱᱟ ᱨᱮᱱᱟᱜ ᱠᱟᱛᱷᱟ ᱱᱟᱦᱟᱜ ᱤᱧ ᱞᱟᱹᱭ ᱧᱚᱜ ᱟᱯᱮᱭᱟ ᱱᱤᱛᱚᱜ ᱵᱷᱤᱰᱤᱭᱳ ᱢᱟᱫᱽᱫᱷᱚᱢ ᱛᱮ ᱛᱟᱵᱚᱱ᱾ ᱟᱨ ᱤᱧ ᱦᱚᱸ ᱱᱟᱦᱟᱜ ᱞᱟᱹᱭ ᱪᱟᱞ ᱠᱟᱛᱷᱟ ᱜᱤᱧ ᱵᱟᱲᱟᱭ ᱜᱚᱫ ᱟᱠᱟᱫᱼᱟ, ᱩᱱᱟᱹᱜ ᱥᱟᱹᱨᱤ ᱠᱟᱛᱷᱟ ᱠᱟᱱᱟ ᱪᱮ ᱵᱟᱝ ᱠᱟᱱᱟ, ᱚᱱᱟ ᱫᱚ ᱤᱧ ᱦᱚᱸ ᱱᱟᱦᱟᱜ ᱵᱮᱥ ᱴᱷᱤᱠ ᱫᱚ ᱩᱱᱟᱹᱜ ᱫᱚ ᱵᱟᱹᱧ ᱵᱟᱲᱟᱭ ᱜᱚᱫ ᱟᱠᱟᱫᱼᱟ᱾ ᱡᱟᱦᱟᱸ ᱞᱟᱹᱭ ᱪᱟᱞ ᱠᱟᱛᱷᱟᱧ ᱟᱸᱡᱚᱢ ᱟᱠᱟᱫᱼᱟ, ᱚᱱᱟ ᱜᱮ ᱱᱟᱦᱟᱜ ᱟᱯᱮ ᱠᱚᱧ ᱞᱟᱹᱭ ᱧᱚᱜ ᱟᱯᱮᱭᱟ᱾ ᱟᱫᱚ ᱪᱮᱫ ᱠᱷᱟᱹᱛᱤᱨ ᱱᱟᱦᱟᱜ ᱠᱟᱹᱱᱦᱩ ᱜᱟᱰᱟ ᱠᱚ ᱧᱩᱛᱩᱢ ᱟᱠᱟᱫ ᱛᱟᱵᱚᱱ? ᱟᱫᱚ ᱠᱟᱹᱱᱦᱩ ᱜᱟᱰᱟ ᱫᱚ ᱱᱟᱦᱟᱜ ᱚᱱᱟ ᱠᱷᱟᱹᱛᱤᱨ ᱠᱚ ᱧᱩᱛᱩᱢ ᱟᱠᱟᱫᱼᱟ, ᱥᱮᱫᱟᱭ ᱛᱟᱦᱮᱸᱫ, ᱥᱮᱫᱟᱭ ᱢᱟ ᱟᱹᱰᱤ ᱥᱚᱛᱚ ᱡᱩᱜᱽ ᱛᱟᱦᱮᱸ ᱞᱮᱱ ᱛᱟᱦᱮᱸᱫ ᱠᱚ ᱢᱮᱱᱟ ᱮᱱᱛᱮᱱ, ᱮᱱᱠᱷᱟᱱ ᱥᱮᱫᱟᱭ ᱛᱟᱦᱮᱸᱫ ᱱᱚᱣᱟ ᱜᱟᱰᱟ ᱟᱲᱮ ᱜᱮ ᱵᱟᱨᱭᱟ ᱱᱚᱣᱟ ᱫᱷᱟᱨᱮ ᱯᱟᱥᱮ ᱨᱮᱱ ᱜᱮ ᱦᱟᱲᱟᱢ ᱦᱚᱲ ᱱᱟᱦᱟᱜ ᱱᱚᱰᱮ ᱰᱟᱹᱝᱨᱤ ᱜᱩᱯᱤ ᱠᱤᱱ ᱦᱮᱡ ᱟᱠᱟᱱᱟ ᱱᱚᱣᱟ ᱜᱟᱰᱟ ᱫᱷᱟᱨᱮ᱾ ᱮᱱᱠᱷᱟᱱ ᱜᱟᱰᱟ ᱫᱷᱟᱨᱮ ᱠᱤᱱ ᱦᱮᱡ ᱟᱠᱟᱱ ᱠᱷᱟᱱ ᱥᱮᱫᱟᱭ ᱢᱟ ᱫᱚᱠᱛᱟ ᱠᱚ ᱡᱚᱢᱟ ᱛᱟᱦᱮᱸᱫ ᱛᱟᱵᱚᱱ᱾ ᱮᱱᱠᱷᱟᱱ ᱫᱚᱠᱛᱟ ᱩᱱᱠᱤᱱ ᱦᱚᱸᱠᱤᱱ ᱡᱚᱢᱟ, ᱮᱱᱠᱷᱟᱱ ᱜᱟᱥᱟᱣ, ᱥᱮᱫᱟᱭ ᱢᱟ ᱜᱟᱥᱟᱣ ᱫᱚᱠᱛᱟ ᱜᱮ, ᱮᱱᱠᱷᱟᱱ ᱜᱟᱥᱟᱣ ᱠᱤᱱ, ᱜᱟᱥᱟᱣ ᱫᱚᱠᱛᱟ ᱠᱷᱟᱱ ᱢᱟ ᱱᱟᱥᱮᱱᱟᱜ ᱢᱤᱫ ᱴᱷᱚᱯ ᱜᱟᱱ ᱢᱟ ᱫᱟᱜ ᱢᱟ ᱫᱚᱨᱠᱟᱨᱚᱜ ᱜᱮᱭᱟ᱾ ᱮᱱᱠᱷᱟᱱ ᱜᱟᱰᱟ ᱟᱲᱮ ᱥᱩᱨ ᱨᱮᱜᱮ ᱰᱟᱹᱝᱨᱤ ᱠᱤᱱ ᱜᱩᱯᱤ ᱠᱟᱱ ᱠᱷᱟᱱ ᱟᱫᱚ ᱠᱤᱱ ᱢᱮᱱᱟ, "ᱫᱮᱞᱟ ᱜᱟᱰᱟ ᱥᱮᱫ ᱞᱟᱝ ᱟᱬᱜᱚ ᱧᱚᱜᱚᱜᱼᱟ, ᱚᱱᱟ ᱜᱟᱰᱟ ᱨᱮᱢᱟ ᱫᱟᱜ ᱢᱟ ᱛᱟᱦᱮᱱ ᱜᱮᱭᱟ, ᱮᱱᱠᱷᱟᱱ ᱮᱸᱰᱮ ᱚᱱᱟ ᱜᱟᱰᱟ ᱫᱟᱜ ᱨᱮ ᱠᱟᱹᱴᱤᱡ ᱫᱚᱠᱛᱟ ᱜᱟᱥᱟᱣ ᱵᱟᱠᱷᱨᱟ ᱫᱟᱜ ᱞᱟᱝ ᱤᱭᱟᱹ ᱧᱚᱜᱟ, ᱜᱟᱥᱟᱣ ᱵᱟᱲᱟ ᱧᱚᱜᱟᱞᱟᱝ ᱟᱨ ᱞᱟᱝ ᱡᱚᱢᱟ᱾" ᱮᱱᱠᱷᱟᱱ ᱜᱟᱰᱟ ᱠᱤᱱ ᱟᱬᱜᱚᱱ ᱵᱤᱫᱟᱹᱞ ᱛᱮᱢᱟ ᱜᱟᱰᱟ ᱨᱮᱢᱟ ᱫᱟᱜ ᱜᱮ ᱵᱟᱹᱪᱩᱜᱼᱟ ᱱᱟᱦᱟᱜ, ᱟᱸᱡᱮᱫ ᱪᱟᱵᱟ ᱟᱠᱟᱱᱟ᱾ ᱮᱱᱠᱷᱟᱱ ᱯᱩᱨᱟᱹ ᱠᱤᱱ ᱟᱹᱲᱤᱥᱮᱱᱟ, "ᱱᱚᱣᱟ ᱫᱟᱯᱲᱟᱱ ᱜᱟᱰᱟ ᱫᱟᱜ ᱜᱮ ᱵᱟᱹᱪᱩᱜᱼᱟ", ᱚᱱᱠᱟᱭᱮᱫ ᱠᱤᱱ᱾ ᱢᱟᱱᱮ ᱟᱹᱲᱤᱥ ᱛᱮ ᱟᱹᱰᱤ ᱰᱷᱮᱨ ᱦᱟᱱᱟ ᱱᱟᱣᱟ ᱠᱟᱛᱷᱟ ᱪᱮᱫ ᱠᱚᱠᱤᱱ ᱢᱮᱱ ᱠᱮᱜᱼᱟ᱾ ᱢᱮᱱ ᱠᱮᱫ ᱠᱷᱟᱱ ᱠᱤᱱ, ᱥᱮᱫᱟᱭ ᱢᱟ ᱥᱚᱛ ᱡᱩᱜᱽ ᱛᱟᱦᱮᱸ ᱞᱮᱱᱟ ᱟᱨ ᱱᱚᱣᱟ ᱜᱟᱰᱟ ᱦᱚᱸ ᱟᱸᱡᱚᱢ ᱠᱮᱜᱼᱟ ᱯᱟᱞᱮᱫ, ᱮᱱᱠᱷᱟᱱ ᱫᱚ ᱴᱟᱴᱠᱟ ᱢᱟᱱᱮ ᱯᱩᱨᱟᱹ ᱵᱟᱱ ᱞᱮᱠᱟ ᱫᱟᱜ ᱢᱟᱱᱮ ᱟᱹᱠᱤᱱ ᱥᱮᱫ ᱦᱮᱞᱠᱟᱣ ᱦᱤᱡᱩᱜ ᱠᱟᱱᱟ ᱛᱟᱦᱮᱸᱫ ᱫᱚ᱾ ᱮᱱᱠᱷᱟᱱ ᱟᱹᱠᱤᱱ ᱦᱚᱸ ᱱᱟᱥᱮᱱᱟᱜ ᱤᱠᱟᱹ ᱠᱚᱠᱤᱱ ᱠᱷᱚᱡᱽ ᱵᱟᱲᱟ ᱠᱮᱜᱼᱟ, "ᱢᱮᱱ ᱜᱮᱞᱤᱧ ᱜᱟᱹᱞᱛᱤ ᱠᱮᱜᱼᱟ ᱟᱨ ᱤᱠᱟᱹ ᱠᱟᱹᱞᱤᱧ ᱯᱮ, ᱟᱨ ᱱᱚᱣᱟ ᱟᱸᱡᱮᱫ ᱟᱸᱡᱮᱫ ᱜᱟᱰᱟ ᱟᱹᱛᱷᱟᱹᱲᱤ ᱦᱟᱱᱟ ᱱᱟᱣᱟ ᱞᱤᱧ ᱢᱮᱱ ᱠᱮᱜᱼᱟ, ᱱᱚᱣᱟ ᱯᱟᱞᱟᱱ ᱪᱮᱫ ᱜᱟᱰᱟ ᱠᱚ, ᱫᱟᱜ ᱜᱮ ᱵᱟᱹᱪᱩᱜᱼᱟ᱾ ᱟᱫᱚ ᱚᱱᱟ ᱞᱟᱹᱜᱤᱫ ᱛᱮ ᱤᱠᱟᱹ ᱞᱤᱧ ᱠᱷᱚᱡᱚᱜ ᱠᱟᱱᱟ, ᱟᱨ ᱟᱹᱞᱤᱧᱟᱜ ᱵᱷᱩᱞ ᱦᱩᱭᱱᱟ᱾ ᱟᱫᱚ ᱛᱟᱭᱱᱚᱢ ᱛᱮ ᱚᱱᱟ ᱫᱟᱜ ᱟᱸᱡᱮᱫ ᱮᱱᱟ᱾ ᱟᱸᱡᱮᱫ ᱮᱱ ᱠᱷᱟᱱ ᱛᱟᱭᱱᱚᱢ ᱛᱮ ᱱᱟᱦᱟᱜ ᱡᱟᱦᱟᱸ ᱫᱟᱜ ᱱᱟᱦᱟᱜ ᱠᱤᱱ ᱛᱚᱠᱛᱟ ᱜᱷᱟᱥᱟᱣ ᱵᱟᱠᱷᱨᱟ ᱫᱟᱜ ᱫᱚ ᱱᱟᱦᱟᱜ ᱠᱤᱪᱷᱩ ᱫᱚ ᱚᱱᱠᱟ ᱫᱚᱠᱤᱱ ᱧᱟᱢ ᱠᱮᱫ ᱜᱮᱭᱟ᱾ ᱟᱨ ᱟᱫᱚ ᱨᱟᱹᱜᱤ ᱛᱮ ᱱᱚᱣᱟ ᱜᱟᱰᱟ ᱵᱤᱥᱚᱭ ᱛᱮ ᱪᱮᱫ ᱠᱚᱠᱤᱱ ᱢᱮᱱ ᱠᱮᱫ ᱠᱷᱟᱱ, ᱚᱱᱮ ᱚᱱᱠᱟ ᱱᱟᱦᱟᱜ ᱫᱟᱜ ᱴᱟᱴᱠᱟ ᱵᱟᱱ ᱠᱟᱛᱮᱫ ᱦᱤᱡᱩᱜ ᱠᱟᱱᱟ ᱟᱹᱠᱤᱱ ᱥᱮᱫ ᱛᱟᱦᱮᱸᱫ᱾ ᱟᱫᱚ ᱤᱠᱟᱹ ᱠᱤᱱ ᱠᱷᱚᱡᱽ ᱠᱮᱫ ᱠᱷᱟᱱ ᱱᱟᱦᱟᱜ ᱚᱱᱟ ᱵᱟᱱ ᱫᱟᱜ ᱦᱚᱸ ᱛᱟᱭᱱᱚᱢ ᱛᱮ ᱤᱭᱟᱹᱭᱮᱱᱟ᱾ ᱟᱫᱚ ᱮᱸᱰᱮ ᱠᱷᱚᱱᱟᱜ ᱜᱮ ᱱᱟᱦᱟᱜ ᱱᱚᱣᱟ ᱫᱚ ᱠᱟᱹᱱᱦᱩ ᱜᱟᱰᱟ ᱠᱚ ᱧᱩᱛᱩᱢ ᱠᱮᱜᱼᱟ, ᱢᱟᱱᱮ ᱞᱩᱛᱩᱨᱟᱱ ᱜᱟᱰᱟ ᱱᱟᱦᱟᱜ, ᱢᱟᱱᱮ ᱠᱟᱹᱱᱦᱩ ᱜᱟᱰᱟ᱾ ᱱᱚᱰᱮ ᱥᱮᱫᱟᱭ ᱵᱮᱵᱟᱹᱲᱤᱡ ᱠᱚ ᱡᱟᱦᱟᱱᱟᱜ ᱟᱹᱛᱷᱟᱹᱲᱤ ᱠᱚ ᱢᱮᱱᱠᱷᱟᱱ, ᱚᱱᱠᱟ ᱪᱮᱫ ᱠᱚ ᱱᱟᱦᱟᱜ ᱮᱴᱠᱮᱴᱚᱬᱮ ᱠᱚ ᱚᱱᱠᱟ ᱦᱩᱭᱩᱜᱼᱟ᱾ ᱥᱮᱫᱟᱭ ᱢᱟ ᱟᱹᱰᱤ ᱥᱚᱛᱚ ᱡᱩᱜᱽ ᱛᱟᱦᱮᱸ ᱞᱮᱱ ᱫᱚ, ᱱᱮᱛᱟᱨ ᱫᱚ ᱪᱮᱫ ᱡᱟᱦᱟᱱᱟᱜ ᱢᱮᱱ ᱨᱮᱦᱚᱸ ᱚᱱᱠᱟ ᱚᱥᱩᱵᱤᱫᱷᱟ ᱫᱚ ᱵᱟᱝᱟ᱾ ᱛᱚ ᱥᱮᱫᱟᱭ ᱫᱚ ᱚᱱᱮ ᱚᱱᱠᱟ ᱛᱟᱵᱚᱱ, ᱚᱱᱟ ᱦᱤᱥᱟᱹᱵ ᱛᱮᱜᱮ ᱱᱟᱦᱟᱜ ᱱᱚᱣᱟ ᱜᱟᱰᱟ ᱨᱮᱱᱟᱜ ᱧᱩᱛᱩᱢ ᱫᱚ ᱛᱟᱵᱚᱱ ᱠᱟᱹᱱᱦᱩ ᱜᱟᱰᱟ᱾ ᱟᱫᱚ ᱱᱚᱰᱮ ᱜᱮ ᱱᱟᱦᱟᱜ ᱩᱢ ᱦᱮᱡ ᱦᱩᱭᱩᱜᱼᱟ ᱛᱟᱵᱚᱱ᱾ ᱤᱧ ᱢᱟ ᱱᱚᱜᱼᱚ ᱱᱚᱝᱠᱟ ᱱᱟᱦᱟᱜ ᱱᱚᱰᱮ ᱜᱤᱧ ᱩᱢ ᱵᱟᱲᱟ ᱯᱷᱮᱨᱮᱥ ᱮᱱᱟ᱾ ᱟᱨ ᱱᱚᱰᱮ ᱠᱷᱚᱱᱟᱜ ᱫᱚ ᱱᱟᱦᱟᱜ ᱟᱞᱮ ᱚᱲᱟᱜ ᱫᱚ 1 ᱠᱤᱞᱳᱢᱤᱴᱟᱨ ᱦᱩᱭᱩᱜᱼᱟ᱾ ᱟᱫᱚ ᱱᱚᱰᱮ ᱜᱮ ᱦᱮᱡ ᱦᱩᱭᱩᱜᱼᱟ ᱯᱷᱮᱨᱮᱥ ᱵᱩᱡᱷᱟᱹᱜᱼᱟ ᱜᱟᱰᱟ ᱨᱮ ᱩᱢᱩᱜ ᱢᱟ᱾ ᱟᱫᱚ ᱴᱷᱤᱠ ᱜᱮᱭᱟ, ᱚᱱᱮ ᱚᱱᱠᱟ ᱞᱟᱹᱭ ᱥᱚᱫᱚᱨᱟᱫ ᱯᱮᱭᱟ, ᱞᱟᱹᱭ ᱪᱟᱞ ᱠᱟᱛᱷᱟ ᱜᱮ ᱱᱟᱦᱟᱜ᱾ ᱟᱨ ᱥᱟᱹᱨᱤ ᱪᱮ ᱠᱷᱟᱹᱞᱤ ᱤᱧ ᱦᱚᱸ ᱵᱟᱹᱧ ᱵᱟᱲᱟᱭᱟ᱾ ᱟᱫᱚ ᱞᱟᱹᱭ ᱪᱟᱞ ᱠᱟᱛᱷᱟ ᱥᱮᱫᱟᱭ ᱱᱚᱝᱠᱟ ᱠᱚ ᱞᱟᱹᱭ ᱵᱟᱲᱟᱭ ᱛᱟᱦᱮᱸᱫ, ᱟᱫᱚ ᱚᱱᱟ ᱠᱚ ᱱᱟᱦᱟᱜ ᱵᱷᱤᱰᱤᱭᱳ ᱢᱟᱫᱽᱫᱷᱚᱢ ᱛᱮ ᱞᱟᱹᱭ ᱥᱚᱫᱚᱨᱟᱫ ᱯᱮᱭᱟ ᱛᱟᱵᱚᱱ᱾ ᱟᱫᱚ ᱴᱷᱤᱠ ᱜᱮᱭᱟ᱾ A few moments later. ᱟᱨ ᱢᱟᱡᱟᱱ ᱫᱟᱠᱟ ᱦᱚᱸᱠᱚ ᱞᱩ ᱜᱚᱫᱟᱜ ᱛᱤᱧᱟ ᱛᱟᱵᱚᱱ ᱟᱭᱳ᱾ ᱟᱨ ᱛᱮᱦᱮᱧᱟᱜ ᱢᱟᱡᱟᱱ ᱫᱟᱠᱟ ᱟᱭᱴᱮᱢ ᱠᱟᱹᱴᱤᱡ ᱤᱧ ᱫᱮᱠᱷᱟᱣ ᱧᱚᱜ ᱟᱯᱮᱭᱟ ᱛᱟᱵᱚᱱ, ᱟᱹᱰᱤ ᱥᱤᱵᱤᱞ ᱜᱮ᱾ ᱱᱚᱣᱟ ᱫᱚ ᱢᱟᱹᱰᱤ ᱫᱟᱠᱟ ᱠᱟᱱᱟ, ᱱᱚᱣᱟ ᱫᱚ ᱤᱭᱟᱹ ᱛᱟᱵᱚᱱ ᱪᱮᱫ ᱠᱚ ᱢᱮᱱᱟ, ᱟᱹᱞᱩ ᱵᱷᱟᱡᱟ, ᱟᱨ ᱱᱚᱣᱟ ᱫᱚ ᱵᱤᱞᱟᱹᱛᱤ, ᱨᱚᱦᱚᱲ ᱦᱟᱹᱠᱩ ᱟᱨ ᱢᱟᱹᱨᱤᱪ ᱵᱩᱞᱩᱝ ᱥᱤᱯᱤ ᱠᱟᱱᱟ, ᱟᱨ ᱱᱚᱣᱟ ᱫᱚ ᱥᱤᱢ ᱵᱤᱞᱤ᱾ ᱟᱨ ᱛᱮᱦᱮᱧᱟᱜ ᱢᱟᱡᱟᱱ ᱫᱟᱠᱟ ᱟᱭᱴᱮᱢ ᱱᱚᱜᱼᱚᱭ ᱱᱚᱝᱠᱟ᱾ ᱤᱭᱳ, ᱟᱹᱰᱤ ᱥᱤᱵᱤᱞᱮᱢ ᱞᱩᱣᱟᱫ ᱫᱤᱧ ᱫᱚ ᱛᱮᱦᱮᱧ ᱢᱟ᱾ ᱟᱹᱰᱤ ᱥᱤᱵᱤᱞᱮᱢ ᱞᱩᱣᱟᱫ ᱫᱤᱧᱟ᱾ ᱦᱳᱭ ᱢᱟ, ᱟᱹᱰᱤ ᱥᱤᱵᱤᱞ᱾ ᱪᱮᱫ ᱮᱢ ᱡᱮᱨᱮᱲ ᱜᱚᱫᱮᱜᱼᱟ ᱥᱮ ᱪᱮᱫ? ᱦᱳᱭ, ᱦᱩᱲᱩ ᱠᱚᱧ ᱦᱟᱹᱨᱮᱜᱼᱟ, ᱟᱫᱚ ᱚᱱᱛᱮ ᱞᱤᱧ ᱴᱟᱥᱟᱣ ᱵᱟᱲᱟ ᱧᱚᱜᱮᱜᱼᱟ᱾ ᱟᱪᱪᱷᱟ, ᱴᱷᱤᱠ ᱜᱮᱭᱟ ᱛᱚᱵᱮ᱾ ᱟᱨ ᱱᱚᱜᱼᱚ ᱱᱚᱝᱠᱟ ᱛᱟᱵᱚᱱ ᱟᱹᱰᱤ ᱥᱤᱵᱤᱞ ᱜᱮ᱾ ᱟᱨ ᱦᱚᱨᱚᱵᱚᱨᱚ, ᱦᱚᱨᱚᱵᱚᱨᱚ ᱛᱮ ᱛᱟᱵᱚᱱ ᱥᱟᱰᱮ ᱦᱚᱪᱚ ᱠᱮᱫ ᱜᱤᱭᱟᱹᱧ ᱴᱟᱭᱤᱢ 5ᱴᱟ 25᱾ ᱟᱨ ᱱᱤᱛᱚᱜ ᱫᱚ ᱱᱟᱦᱟᱜ ᱤᱧ ᱚᱰᱚᱠ ᱩᱛᱟᱹᱨᱚᱜ ᱠᱟᱱᱟ ᱟᱹᱰᱤ ᱥᱟᱺᱜᱤᱧ ᱫᱤᱥᱚᱢ, ᱢᱮᱱᱫᱚ ᱱᱟᱦᱟᱜ ᱡᱷᱟᱲᱠᱷᱚᱸᱰ ᱫᱤᱥᱚᱢ ᱛᱟᱵᱚᱱ᱾ ᱟᱨ ᱵᱟᱭᱤᱠ ᱛᱮ ᱱᱤᱛᱚᱜ 5ᱴᱟ 25 ᱥᱟᱰᱮ ᱟᱠᱟᱱᱟ, ᱢᱟᱱᱮ ᱱᱤᱦᱟᱹᱛᱤ 7-8 ᱵᱟᱡᱮ ᱜᱚᱫᱚᱜ ᱤᱧ ᱯᱟᱞᱮᱫ ᱥᱮᱴᱮᱨᱚᱜ ᱪᱮ ᱟᱨᱦᱚᱸᱧ ᱞᱮᱴ ᱜᱚᱫᱚᱜᱼᱟ ᱱᱟᱦᱟᱜ ᱛᱟᱵᱚᱱ᱾ ᱟᱨ ᱡᱚᱞᱠᱟ ᱨᱟᱵᱟᱝ ᱠᱟᱱᱟ ᱪᱮ, ᱟᱨ ᱪᱮᱫ ᱮᱢ ᱢᱮᱱᱟ, ᱚᱲᱟᱜ ᱨᱮ ᱠᱟᱹᱢᱤ ᱦᱟᱱᱟ ᱱᱟᱣᱟ ᱟᱹᱰᱤ ᱢᱩᱥᱠᱤᱞ ᱜᱮᱭᱟ᱾ ᱦᱚᱨᱚᱵᱚᱨᱚ, ᱦᱚᱨᱚᱵᱚᱨᱚ ᱛᱮ ᱞᱚᱜᱚᱱ ᱵᱟᱹᱧ ᱚᱰᱚᱠ ᱫᱟᱲᱮᱭᱟᱫᱟ᱾ ᱟᱨ ᱱᱤᱛᱚᱜ ᱱᱟᱦᱟᱜ ᱟᱭᱳ ᱫᱩᱲᱩᱵ ᱟᱠᱟᱱᱟ, ᱦᱟᱹᱱᱤ ᱫᱚ ᱯᱮᱲᱟ ᱦᱚᱲ ᱠᱟᱱᱟᱭ᱾ ᱟᱨ ᱤᱭᱟᱹ, ᱴᱷᱤᱠ ᱜᱮᱭᱟ ᱛᱚᱵᱮ ᱢᱟ᱾ ᱦᱳᱭ, ᱢᱟ ᱛᱚᱵᱮ᱾ ᱦᱳᱭ, ᱟᱨ ᱱᱚᱜᱼᱚ ᱱᱚᱝᱠᱟ ᱨᱟᱵᱟᱝ ᱨᱟᱵᱟᱝ ᱤᱧ ᱩᱴᱷᱟᱹᱜ ᱠᱟᱱᱟ᱾ ᱟᱨ ᱞᱟᱹᱭ ᱢᱮ᱾ ᱟᱹᱰᱤ ᱠᱷᱟᱹᱞᱤ ᱩᱴᱷᱟᱹᱣ ᱤᱧ ᱢᱮᱱ ᱜᱚᱫ ᱠᱮᱫ ᱠᱷᱟᱱ ᱜᱮ ᱢᱮᱫᱦᱟ ᱠᱚᱢ ᱜᱚᱥᱚ ᱜᱚᱫ ᱠᱮᱜᱼᱟ᱾ ᱟᱢ? ᱚᱠᱚᱭ, ᱤᱧ? ᱦᱳᱭ᱾ ᱟᱫᱚ ᱵᱟᱝ, ᱮᱱᱛᱮ ᱤᱧ ᱢᱟᱧ ᱢᱮᱱᱟ, ᱟᱞᱚᱢ, ᱟᱫᱚ ᱪᱟᱞᱟᱜ ᱠᱟᱱᱟ᱾ ᱛᱤᱥᱮᱢ ᱦᱮᱡ ᱨᱩᱣᱟᱹᱲᱚᱜᱼᱟ ᱱᱟᱦᱟᱜ? ᱟᱨ ᱥᱮᱴᱮᱨ ᱞᱮᱱ ᱜᱮ ᱱᱟᱦᱟᱜ ᱦᱟᱸᱰᱮ, ᱛᱤᱥᱤᱧ ᱦᱤᱡᱩᱜ ᱠᱟᱱᱟ᱾ ᱦᱮᱡ ᱫᱚ ᱱᱟᱦᱟᱜ ᱤᱧ ᱦᱤᱡᱩᱜᱼᱟ ᱜᱟᱯᱟ ᱠᱷᱮᱞ ᱵᱟᱲᱟ ᱠᱟᱛᱮ ᱱᱟᱦᱟᱜ᱾ ᱛᱚᱵᱮ ᱩᱭᱩ ᱜᱟᱯᱟ ᱢᱮᱱᱟᱜ ᱮᱱᱮᱡ᱾ ᱩᱭᱩ ᱵᱟᱢ ᱥᱟᱢᱵᱟᱣ ᱛᱚᱨᱟᱭᱟ? ᱩᱭᱩ ᱫᱚ ᱵᱟᱝ, ᱜᱟᱹᱰᱤ ᱨᱮ ᱪᱤᱠᱟᱹᱢ ᱥᱟᱢᱵᱟᱣ ᱩᱭᱩ? ᱟᱫᱚ ᱮᱱᱦᱚᱸ ᱵᱟ ᱨᱟᱵᱟᱝᱟ ᱧᱤᱫᱟᱹ ᱧᱩᱛᱟᱹ ᱠᱚ᱾ ᱧᱤᱫᱟᱹ ᱧᱩᱛᱟᱹ? ᱦᱳᱭ᱾ ᱟᱫᱚ ᱦᱟᱸᱰᱮ ᱱᱟᱜ ᱢᱮᱱᱟᱜ ᱜᱮᱭᱟ, ᱥᱮᱱᱚᱜ ᱠᱷᱟᱱ ᱫᱚᱧ᱾ ᱦᱳᱭ᱾ ᱟᱫᱚ ᱴᱷᱤᱠ ᱜᱮᱭᱟ ᱛᱟᱵᱚᱱ, ᱤᱧ ᱦᱚᱸ ᱱᱚᱜᱼᱚᱭ ᱱᱚᱣᱟ ᱵᱟᱭᱤᱠ ᱛᱮᱜᱮ, ᱤᱧᱟᱹᱜ ᱥᱟᱫᱚᱢ ᱛᱮᱜᱮᱧ ᱠᱟᱢᱥᱟᱣ ᱥᱮᱴᱮᱨᱚᱜᱼᱟ, ᱛᱤᱱᱟᱹᱜ ᱤᱧ ᱞᱚᱜᱚᱱᱤᱧ ᱥᱮᱴᱮᱨ ᱫᱟᱲᱮᱭᱟᱜ ᱠᱟᱱᱟ ᱪᱮ ᱵᱟᱝ ᱛᱟᱵᱚᱱ᱾ ᱛᱚ ᱚᱠᱟ ᱱᱟᱦᱟᱜ ᱥᱮᱱ ᱦᱩᱭᱩᱜ ᱠᱟᱱᱟ, ᱦᱟᱸᱰᱮ ᱥᱮᱴᱮᱨ ᱠᱟᱛᱮᱫ ᱜᱮ ᱱᱟᱦᱟᱜ ᱡᱚᱛᱚᱣᱟᱜ ᱰᱤᱴᱮᱞᱥ ᱤᱧ ᱵᱟᱲᱟᱭ ᱦᱚᱪᱚ ᱯᱮᱭᱟ᱾ ᱟᱨ ᱢᱤᱫᱴᱟᱝ ᱟᱹᱰᱤ ᱢᱟᱨᱟᱝ ᱱᱮᱣᱛᱟ ᱜᱤᱨᱟᱹ ᱦᱚᱸ ᱱᱟᱦᱟᱜ ᱤᱧ ᱞᱟᱹᱭ ᱟᱯᱮ, ᱦᱟᱸᱰᱮ ᱥᱮᱴᱮᱨ ᱠᱟᱛᱮᱫ ᱜᱮ ᱧᱟᱢ ᱦᱩᱭ ᱟᱠᱟᱱᱟ ᱱᱮᱣᱛᱟ ᱜᱤᱨᱟᱹ ᱚᱠᱟ ᱨᱮ ᱱᱟᱦᱟᱜ ᱛᱟᱵᱚᱱ᱾ ᱛᱚ ᱵᱷᱤᱰᱤᱭᱳ ᱨᱮᱜᱮ ᱡᱚᱲᱟᱣ ᱛᱟᱦᱮᱱ ᱯᱮ, ᱟᱞᱚ ᱯᱮ, ᱢᱟᱱᱮ ᱪᱮᱫ ᱤᱧ ᱢᱮᱱᱟ, ᱢᱟᱱᱮ ᱵᱷᱤᱰᱤᱭᱳ ᱨᱮᱜᱮ ᱡᱚᱲᱟᱣ ᱱᱤᱦᱟᱹᱛᱤ ᱛᱟᱦᱮᱸ ᱦᱟᱛᱟᱲ ᱠᱚᱜ ᱯᱮ ᱜᱮ ᱱᱟᱦᱟᱜ᱾ ᱟᱨ ᱦᱟᱸᱰᱮ ᱥᱮᱴᱮᱨ ᱠᱟᱛᱮᱫ ᱜᱮ ᱱᱟᱦᱟᱜ ᱯᱩᱨᱟᱹ ᱯᱷᱩᱞ ᱰᱤᱴᱮᱞᱥ ᱤᱧ ᱞᱟᱹᱭ ᱟᱯᱮᱭᱟ, ᱚᱠᱟ ᱨᱮ ᱱᱟᱦᱟᱜ ᱥᱮᱱ ᱦᱩᱭᱩᱜ ᱠᱟᱱᱟ, ᱪᱮᱫ ᱞᱮᱠᱟ, ᱛᱤᱱᱟᱹᱜ ᱜᱟᱱ ᱠᱚᱲᱟ ᱠᱚ ᱱᱟᱦᱟᱜ ᱛᱟᱹᱠᱤᱱ ᱯᱤᱥᱚ ᱰᱮᱨᱟ ᱠᱚ ᱥᱮᱴᱮᱨᱚᱜ ᱠᱟᱱᱟ᱾ ᱛᱚ ᱴᱷᱤᱠ ᱜᱮᱭᱟ, ᱢᱟ ᱱᱤᱛᱚᱜ ᱫᱚᱧ ᱩᱴᱷᱟᱹᱣ ᱩᱛᱟᱹᱨ ᱞᱮᱱ ᱜᱮ, ᱵᱷᱤᱰᱤᱭᱳ ᱠᱚ ᱵᱟᱹᱧ ᱵᱮᱱᱟᱣᱮᱫ, ᱱᱤᱛᱚᱜ ᱫᱚᱧ ᱵᱚᱱᱫ ᱦᱟᱛᱟᱲ ᱠᱟᱜ ᱠᱟᱱᱟ ᱛᱟᱵᱚᱱ᱾ ᱟᱨ ᱯᱩᱨᱟᱹᱯᱩᱨᱤ ᱯᱷᱟᱭᱱᱟᱞᱤᱧ ᱥᱮᱴᱮᱨ ᱩᱛᱟᱹᱨ ᱮᱱᱟ ᱛᱟᱵᱚᱱ, ᱢᱮᱱᱫᱚ ᱡᱷᱟᱲᱠᱷᱚᱸᱰ ᱫᱤᱥᱚᱢ ᱠᱤᱝᱯᱷᱤᱥᱚᱨ ᱦᱟᱛᱟ ᱰᱮᱨᱟ᱾ ᱟᱨ ᱟᱹᱰᱤ ᱵᱟᱹᱲᱤᱡ ᱛᱤᱧ ᱥᱮᱴᱮᱨ ᱟᱠᱟᱱᱟ ᱛᱟᱵᱚᱱ, ᱡᱚ ᱞᱮᱠᱟ ᱨᱟᱵᱟᱝ ᱠᱟᱱᱟ ᱪᱮ ᱟᱹᱰᱤ ᱢᱩᱥᱠᱤᱞ ᱤᱧ ᱢᱮᱱᱟ, ᱛᱤᱱ ᱨᱤᱧ ᱥᱮᱴᱮᱨᱚᱜᱼᱟ, ᱛᱤᱱ ᱨᱮᱫᱚ ᱵᱟᱝ᱾ ᱟᱨ ᱵᱟᱭᱤᱠ ᱛᱮᱫᱚ ᱛᱟᱵᱚᱱ ᱟᱹᱰᱤ ᱢᱩᱥᱠᱤᱞ, ᱯᱚᱴᱚᱢ ᱮᱥᱮᱫ ᱜᱟᱹᱰᱤ ᱛᱮᱠᱷᱟᱱ ᱫᱚ ᱱᱟᱦᱟᱜ ᱨᱟᱵᱟᱝ ᱠᱚᱫᱚ ᱵᱟᱭ ᱵᱩᱡᱷᱟᱹᱜᱼᱟ᱾ ᱵᱟᱭᱤᱠ ᱛᱤᱧ ᱦᱮᱡ ᱮᱱᱟ᱾ ᱟᱫᱚ ᱴᱟᱭᱤᱢ ᱫᱚ ᱱᱟᱦᱟᱜ ᱱᱤᱛᱚᱜ ᱫᱚ ᱥᱟᱰᱮ ᱠᱟᱱᱟ 9:30 ᱵᱟᱡᱮ, ᱢᱟᱱᱮ 10 ᱵᱟᱡᱮ ᱱᱟᱦᱟᱜ ᱥᱟᱰᱮ ᱪᱮᱛᱟᱱ ᱨᱮ ᱢᱮᱱᱟᱜᱼᱟ᱾ ᱟᱨ ᱥᱮᱴᱮᱨ ᱫᱚ ᱱᱟᱦᱟᱜ ᱯᱟᱠᱟᱯᱟᱠᱤ 8:30, 9 ᱵᱟᱡᱮ ᱯᱟᱠᱟᱯᱟᱠᱤ ᱠᱤᱝᱯᱷᱤᱥᱚᱨ ᱦᱟᱛᱟ ᱰᱮᱨᱟ ᱫᱚ ᱱᱟᱦᱟᱜ ᱥᱮᱴᱮᱨ ᱟᱠᱟᱱᱟ᱾ ᱟᱫᱚ ᱱᱤᱛᱚᱜ ᱫᱚ ᱱᱟᱦᱟᱜ ᱵᱷᱤᱰᱤᱭᱳ ᱫᱚᱧ ᱵᱮᱱᱟᱣᱮᱫᱼᱟ, ᱫᱟᱠᱟ ᱠᱚ ᱡᱚᱢ ᱵᱟᱲᱟ ᱠᱚᱢᱯᱞᱤᱴ ᱦᱩᱭ ᱟᱠᱟᱱᱟ, ᱠᱷᱟᱹᱞᱤ ᱡᱟᱹᱯᱤᱫ ᱜᱮ ᱱᱟᱦᱟᱜ ᱵᱟᱹᱠᱤ ᱢᱮᱱᱟᱜᱼᱟ᱾ ᱟᱨ ᱜᱟᱯᱟ ᱫᱚ ᱱᱟᱦᱟᱜ ᱟᱹᱰᱤ ᱟᱬᱜᱟᱛ ᱞᱮ ᱥᱮᱱᱚᱜᱼᱟ ᱛᱟᱵᱚᱱ, ᱜᱟᱯᱟ ᱫᱚ ᱱᱟᱦᱟᱜ ᱯᱨᱚᱛᱷᱚᱢ ᱢᱮᱪ ᱢᱮᱱᱟᱜᱼᱟ, ᱢᱮᱱᱫᱚ ᱱᱟᱦᱟᱜ ᱥᱤᱠᱮᱯᱤ ᱥᱮᱫ ᱨᱮ ᱯᱟᱸᱰᱟ ᱠᱟᱴᱟ ᱪᱮ ᱪᱮᱫ ᱱᱟᱦᱟᱜ ᱜᱷᱚᱱᱥᱟᱢ ᱫᱟᱫᱟᱭ ᱞᱟᱹᱭ ᱠᱮᱜᱼᱟ᱾ ᱟᱫᱚ ᱩᱱᱟᱹᱜ ᱴᱷᱟᱹᱣᱠᱟᱹ ᱢᱟ ᱱᱟᱦᱟᱜ ᱱᱚᱣᱟ ᱵᱞᱚᱜ ᱨᱮᱦᱚᱸ ᱵᱟᱹᱧ ᱞᱟᱹᱭ ᱫᱟᱲᱮᱭᱟᱯᱮ ᱠᱟᱱᱟ ᱡᱟᱭᱜᱟ ᱨᱮᱱᱟᱜ ᱧᱩᱛᱩᱢ ᱢᱟ, ᱛᱚ ᱜᱷᱚᱱᱥᱟᱢ ᱫᱟᱫᱟᱭ ᱞᱟᱹᱭ ᱫᱤᱧᱟ ᱯᱟᱸᱰᱟ ᱠᱟᱴᱟ᱾ ᱯᱮ ᱵᱮᱥ ᱴᱷᱤᱠ ᱤᱧ ᱧᱮᱞ ᱧᱚᱜ ᱞᱮᱜᱮ᱾ ᱯᱟᱱᱰᱟ ᱠᱟᱴᱟ ᱛᱟᱵᱚᱱ, ᱯᱟᱱᱰᱟ ᱠᱟᱴᱟ ᱥᱤᱠᱮᱯᱤ ᱥᱩᱨ, ᱢᱟᱱᱮ ᱪᱟᱭᱵᱟᱥᱟ ᱥᱮᱫ ᱜᱮ ᱱᱟᱦᱟᱜ ᱯᱟᱲᱟᱜ ᱠᱟᱱᱟ, ᱡᱷᱟᱲᱠᱷᱚᱸᱰ ᱫᱤᱥᱚᱢ ᱜᱮ ᱛᱟᱵᱚᱱ᱾ ᱟᱫᱚ ᱜᱟᱯᱟ ᱱᱟᱦᱟᱜ ᱠᱷᱮᱞ ᱢᱮᱱᱟᱜᱼᱟ ᱟᱬᱜᱟᱛ ᱨᱮᱜᱮ, ᱯᱨᱚᱛᱷᱚᱢ ᱢᱮᱪ ᱱᱟᱦᱟᱜ᱾ ᱮᱱᱠᱷᱟᱱ ᱱᱤᱛᱚᱜ ᱫᱚ ᱱᱟᱦᱟᱜ ᱡᱟᱹᱯᱤᱫ ᱵᱟᱲᱟ ᱦᱩᱭᱩᱜᱼᱟ ᱛᱟᱵᱚᱱ᱾ ᱟᱨ ᱚᱱᱟ ᱠᱚᱲᱟ ᱠᱚᱦᱚᱸ ᱛᱤᱱᱟᱹᱜ ᱜᱟᱱ ᱠᱚ ᱦᱮᱡ ᱠᱟᱛᱮᱫ ᱠᱚ ᱡᱟᱹᱯᱤᱫ ᱟᱠᱟᱫ, ᱱᱮᱛᱟᱨ ᱢᱟ ᱜᱚᱭᱚ ᱜᱚᱢᱠᱮ, ᱩᱱᱤ ᱦᱚᱸ ᱟᱹᱰᱤ ᱟᱬᱜᱟᱛ ᱨᱮ ᱡᱟᱹᱯᱤᱫ ᱟᱠᱟᱫᱟᱭ᱾ ᱟᱨ ᱱᱮᱛᱟᱨ ᱨᱮ ᱢᱮᱱᱟᱭ ᱵᱷᱤᱢ ᱵᱚᱠᱚᱧ, ᱟᱨ ᱵᱟᱫ ᱵᱟᱹᱠᱤ ᱠᱚᱲᱟ ᱢᱮᱱᱟᱜ ᱠᱚᱣᱟ ᱦᱟᱱᱟ ᱯᱟᱥᱴᱟ ᱨᱩᱢ ᱨᱮ᱾ The next day. Ranjit the. ᱨᱟᱡᱤᱛ ᱫᱟ, ᱤᱧᱟᱹᱜ ᱵᱷᱤᱰᱤᱭᱳ ᱨᱮ ᱠᱟᱹᱡ ᱨᱚᱲ ᱧᱚᱜ ᱢᱮ᱾ ᱟᱹᱰᱤ ᱠᱚᱥᱴᱚ ᱛᱮ, ᱢᱟᱱᱮ, ᱢᱚᱱᱮ ᱛᱤᱧ ᱢᱮᱱᱟ ᱛᱮᱭᱟᱨᱟᱹᱧ ᱥᱮ ᱵᱟᱹᱧ ᱛᱮᱭᱟᱨᱟ, ᱞᱮᱠᱤᱱ ᱪᱮᱫ ᱠᱚᱪᱚᱧ ᱩᱭᱦᱟᱹᱨ ᱵᱟᱲᱟ ᱠᱮᱫᱟ, ᱥᱟᱹᱫᱷᱩ ᱵᱚᱠᱚᱧ ᱨᱟᱹᱜᱤ ᱦᱚᱪᱚ ᱠᱤᱫᱤᱧᱟ ᱡᱮ ᱵᱷᱤᱰᱤᱭᱳ ᱛᱮᱭᱟᱨ ᱢᱮ᱾ ᱟᱫᱚ ᱚᱱᱟᱛᱮ ᱯᱩᱭᱥᱟᱹ ᱞᱟᱹᱜᱤᱫ ᱫᱚ ᱵᱟᱹᱧ ᱛᱮᱭᱟᱨᱮᱜᱼᱟ, ᱨᱟᱹᱥᱠᱟᱹ ᱜᱮ᱾ ᱪᱚᱞᱚ, ᱡᱟᱦᱟᱸ ᱛᱤᱥ ᱜᱩᱡᱩᱜ ᱟᱵᱚ, ᱤᱧ ᱨᱮᱱ ᱜᱤᱫᱽᱨᱟᱹ ᱠᱚ ᱧᱮᱞᱟ ᱵᱷᱤᱰᱤᱭᱳ᱾ ᱟᱫᱚ ᱚᱱᱟ ᱵᱟᱨᱮᱛᱮ ᱡᱟᱦᱟᱱᱟᱜ ᱠᱟᱹᱡ ᱨᱚᱲ ᱧᱚᱜ ᱢᱮ᱾ ᱥᱮᱧ ᱠᱩᱞᱤ ᱢᱮᱭᱟ? ᱟᱪᱪᱷᱟ ᱫᱟᱫᱟ, ᱛᱚᱢ ᱟᱹᱲᱤᱥᱚᱜ ᱠᱟᱱᱟ, ᱯᱟᱞᱮ ᱵᱚᱠᱚᱧ ᱜᱤᱧ ᱢᱮᱛᱟᱢᱟ᱾ ᱵᱚᱠᱚᱧ, ᱪᱮᱫ ᱞᱮᱠᱟ, ᱱᱟᱯᱟᱭ ᱜᱮᱛᱚ ᱢᱮᱱᱟᱢᱟ? ᱥᱟᱹᱫᱷᱩ ᱵᱚᱠᱚᱧ ᱢᱟ ᱮᱱᱤ ᱴᱟᱭᱤᱢ ᱢᱮᱛᱟᱢᱟᱭ ᱵᱟᱹᱦᱩ ᱵᱟᱨᱮᱛᱮ, ᱵᱟᱹᱦᱩᱢ ᱩᱭᱦᱟᱹᱨᱮ ᱠᱟᱱᱟ, ᱵᱟᱹᱦᱩᱢ ᱩᱭᱦᱟᱹᱨᱮ ᱠᱟᱱᱟ᱾ ᱤᱧ ᱫᱚ ᱵᱟᱹᱧ ᱠᱩᱞᱤ ᱢᱮᱭᱟ ᱚᱱᱟ ᱫᱚ᱾ ᱵᱟᱹᱦᱩ ᱠᱚ ᱵᱟᱭ ᱫᱟᱲᱮᱭᱟᱠᱚ ᱠᱟᱱᱟ᱾ ᱟᱪᱪᱷᱟ, ᱩᱱᱤ ᱵᱟᱨᱮᱛᱮ ᱠᱟᱹᱡ ᱨᱚᱲ ᱧᱚᱜ ᱠᱟᱜ ᱢᱮ, ᱡᱮ ᱵᱟᱹᱦᱩ ᱵᱟᱭ ᱟᱹᱜᱩ ᱫᱟᱲᱮᱭᱟᱠᱚ ᱠᱟᱱᱟ᱾ ᱟᱵᱚ ᱧᱟᱢ ᱪᱮᱫ ᱞᱮᱠᱟ ᱱᱚᱣᱟ ᱤᱭᱟᱹ ᱨᱮ, ᱪᱮᱫ ᱠᱚ ᱢᱮᱱᱟ, ᱴᱩᱥᱩ ᱯᱟᱛᱟ ᱨᱮ᱾ ᱴᱩᱥᱩ, ᱚ᱾ ᱟᱢᱫᱮᱨ ᱴᱩᱥᱩᱭ ᱨᱟᱯ ᱨᱟᱯᱟᱣ ᱦᱚᱧᱪᱮ, ᱚᱱᱟ ᱜᱮᱥᱮ᱾ ᱟᱨ ᱵᱞᱚᱜ ᱵᱷᱤᱰᱤᱭᱳᱧ ᱛᱮᱭᱟᱨᱟ ᱥᱮ ᱵᱟᱹᱧ ᱛᱮᱭᱟᱨᱟ, ᱚᱱᱟ ᱞᱟᱹᱭ ᱢᱮ ᱟᱢ᱾ ᱛᱮᱭᱟᱨ ᱢᱟ ᱟᱹᱰᱤ ᱦᱚᱲ ᱠᱚ ᱢᱮᱱ ᱵᱟᱲᱟᱭᱮᱫᱼᱟ ᱡᱮ ᱟᱢ ᱦᱚᱸ ᱵᱮᱱᱟᱣ ᱫᱚᱨᱠᱟᱨ, ᱩᱱᱟᱹᱜ ᱢᱟᱨᱟᱝ ᱦᱟᱲᱟᱢ᱾ ᱟᱫᱚ ᱛᱮᱭᱟᱨ ᱢᱟ ᱛᱮᱭᱟᱨ ᱜᱮ, ᱟᱫᱚ ᱛᱮᱦᱮᱧ ᱵᱚ ᱛᱮᱭᱟᱨ ᱵᱤᱰᱟᱹᱣᱮᱫᱼᱟ, ᱪᱮᱫ ᱞᱮᱠᱟ ᱵᱩᱡᱷᱟᱹᱜ ᱠᱟᱱᱟ᱾ ᱟᱫᱚ ᱱᱩᱭ ᱴᱷᱮᱱ ᱠᱷᱚᱱ ᱤᱭᱟᱹ ᱠᱟᱹᱡ ᱦᱟᱛᱟᱣ ᱧᱚᱜ ᱢᱟ, ᱦᱩᱭᱩᱜᱼᱟ᱾ ᱴᱤᱭᱩᱥᱚᱱᱤᱧ ᱦᱟᱛᱟᱣᱮᱫᱼᱟ ᱥᱟᱹᱫᱷᱩ ᱵᱚᱠᱚᱧ ᱴᱷᱮᱱ ᱠᱷᱚᱱ᱾ ᱟᱨ ᱱᱤᱛᱚᱜ ᱟᱵᱚᱭᱤᱡ ᱞᱟᱢᱵᱩ ᱡᱤ, ᱚᱢᱤᱛᱟᱵᱷ ᱵᱚᱪᱪᱚᱱ, ᱡᱚᱦᱟᱨ ᱜᱮ ᱠᱟᱹᱡ ᱢᱮᱛᱟ ᱠᱚ ᱢᱮ, ᱡᱚᱦᱟᱨ ᱜᱮ ᱵᱟᱹᱵᱩ, ᱤᱧ ᱱᱟᱣᱟ ᱵᱷᱤᱰᱤᱭᱳ᱾ ᱡᱚᱦᱟᱨ ᱢᱮ, ᱱᱚᱝᱠᱟ ᱡᱚᱦᱟᱨ ᱢᱮ᱾ ᱡᱚᱦᱟᱨ ᱜᱮ ᱥᱟᱱᱟᱢ ᱠᱚ᱾ ᱱᱚᱜᱼᱚ ᱱᱚᱝᱠᱟ ᱡᱚᱦᱟᱨ ᱢᱮ᱾ ᱡᱚᱦᱟᱨ ᱜᱮ, ᱦᱳᱭ, ᱡᱚᱦᱟᱨ ᱜᱮ᱾ ᱡᱚᱦᱟᱨ ᱜᱮ᱾ ᱦᱮᱸ᱾ ᱪᱮᱫ ᱞᱮᱠᱟ? ᱥᱟᱱᱛᱟᱲ ᱯᱩᱨᱟᱹ ᱥᱟᱯᱳᱨᱴ ᱯᱮ᱾ ᱟᱨ ᱥᱟᱵᱥᱠᱨᱟᱭᱤᱵ ᱯᱮ᱾ ᱦᱮᱸ, ᱯᱩᱨᱟᱹ᱾ ᱯᱩᱨᱟᱹ᱾ ᱡᱟᱦᱟᱸ ᱠᱚᱨᱮᱱᱟᱜ ᱵᱚᱴᱚᱱ ᱠᱚ ᱫᱟᱵᱟ ᱠᱟᱜ ᱯᱮ, ᱴᱷᱤᱠ ᱜᱮᱭᱟ᱾ पायलट साहब कुछ बोलेगा? भैया जी, कुछ बोलना चाह रहे हैं कि नहीं? हम बोलना चाह रहे हैं, कौन सा फोन है? अरे, वो वाला, मतलब, पूजा किया था हम लोग, मेरा पैर ही नहीं है। खींच गया। लेकिन लिपरी का भी गलती है, वो तो आके पकड़ लिया। हाँ, रिस्क था वो तो। अच्छा, ठीक है, वो सब बात मत करने, एकदम ये हो जाएगा और सदमा में चल जाएगा। तो A few moments later. ᱟᱨ ᱛᱟᱵᱚᱱ ᱡᱷᱟᱲᱠᱷᱚᱸᱰ ᱫᱤᱥᱚᱢ ᱯᱚᱸᱰᱟᱠᱟᱴᱟ ᱯᱷᱩᱴᱵᱚᱞ ᱴᱩᱨᱱᱟᱢᱮᱱᱴ ᱨᱮ ᱥᱮᱴᱮᱨ ᱠᱟᱛᱮ ᱱᱚᱸᱰᱮ ᱠᱷᱚᱱᱟᱜ ᱫᱚ ᱱᱟᱦᱟᱜ ᱵᱤᱫᱟᱹᱭ ᱦᱟᱛᱟᱣ ᱠᱟᱛᱮ ᱱᱤᱛᱚᱜ ᱳᱰᱤᱥᱟ ᱫᱤᱥᱚᱢ ᱡᱟᱱᱟᱢ ᱚᱲᱟᱜ ᱛᱮ ᱱᱟᱦᱟᱜ ᱤᱧ ᱥᱮᱴᱮᱨ ᱟᱠᱟᱱᱟ᱾ ᱧᱤᱫᱟᱹ 10 ᱵᱟᱡᱮ ᱥᱟᱰᱮ ᱠᱟᱱᱟ ᱛᱟᱵᱚᱱ᱾ ᱟᱨ ᱱᱤᱛᱚᱜ ᱫᱚ ᱱᱟᱦᱟᱜ ᱫᱟᱠᱟ ᱠᱚᱢᱟᱧ ᱡᱚᱢ ᱟᱠᱟᱫ, ᱡᱟᱹᱯᱤᱫ ᱜᱮ ᱱᱟᱦᱟᱜ ᱵᱟᱹᱠᱤ ᱢᱮᱱᱟᱜ ᱛᱟᱵᱚᱱ᱾ ᱟᱨ ᱟᱹᱰᱤ ᱠᱚᱰᱨᱟ ᱨᱟᱵᱟᱝ ᱨᱟᱵᱟᱝ ᱥᱮᱱ ᱮᱱᱟᱹᱧ, ᱦᱮᱡ ᱮᱱᱟᱹᱧ, ᱟᱨ ᱵᱟᱭᱤᱠ ᱛᱮᱫᱚ ᱛᱟᱵᱚᱱ ᱟᱹᱰᱤ ᱠᱚᱰᱨᱟ ᱨᱟᱵᱟᱝ ᱜᱮ ᱵᱩᱡᱷᱟᱹᱣ ᱮᱱᱟ᱾ ᱟᱨ ᱛᱮᱦᱮᱧ ᱫᱚ ᱛᱟᱵᱚᱱ ᱵᱷᱟᱜᱽᱭᱚ ᱜᱮ ᱠᱷᱟᱨᱟᱯᱟ ᱢᱮᱱ ᱞᱮᱠᱷᱟᱱ ᱫᱚ ᱪᱚᱲᱟᱜᱼᱟ, ᱵᱟᱠᱷᱟᱱ ᱫᱚ ᱠᱷᱮᱞ ᱠᱚᱫᱚ ᱟᱹᱰᱤ ᱛᱟᱜᱽᱲᱟ ᱜᱮ᱾ ᱟᱨᱮᱢ ᱪᱮᱠᱟ, ᱵᱷᱟᱜᱽᱭᱚ ᱜᱮ ᱢᱮᱱ ᱞᱮᱠᱷᱟᱱ ᱪᱚᱲᱟᱜᱼᱟ, ᱚᱱᱟ ᱦᱤᱥᱟᱹᱵ ᱛᱮ ᱱᱟᱦᱟᱜ ᱛᱮᱦᱮᱧᱟᱜ ᱫᱚ ᱵᱟᱝ ᱜᱟᱱ ᱞᱮᱱᱟ᱾ ᱠᱷᱮᱞ ᱠᱚ ᱟᱹᱰᱤ ᱛᱟᱜᱽᱲᱟ ᱜᱮ ᱜᱳᱞ ᱦᱩᱭ ᱞᱮᱱᱟ ᱛᱟᱦᱮᱸᱫ᱾ ᱟᱨ ᱪᱤᱠᱟᱹᱭᱟᱢ, ᱟᱫᱚ ᱨᱩᱣᱟᱹᱲ ᱦᱩᱭᱱᱟ᱾ ᱟᱨ ᱢᱤᱫᱴᱟᱜ ᱛᱟᱵᱚᱱ ᱱᱮᱣᱛᱟ ᱜᱤᱨᱟᱹ ᱵᱟᱹᱧ ᱞᱟᱹᱭ ᱟᱠᱟᱫ ᱯᱮᱭᱟ, ᱟᱨ ᱱᱮᱣᱛᱟ ᱜᱤᱨᱟᱹ ᱱᱟᱦᱟᱜ ᱧᱟᱢ ᱦᱩᱭ ᱟᱠᱟᱱᱟ, ᱟᱞᱮ ᱠᱤᱝᱯᱷᱤᱥᱟᱨ ᱴᱤᱢ ᱜᱮ ᱱᱟᱦᱟᱜ ᱥᱮᱱ ᱦᱩᱭᱩᱜᱼᱟ᱾ ᱟᱫᱚ ᱚᱱᱟ ᱮᱨᱤᱭᱟ ᱫᱚ ᱱᱟᱦᱟᱜ ᱵᱟᱹᱧ ᱥᱮᱱ ᱵᱟᱲᱟ ᱟᱠᱟᱱᱟ ᱢᱟᱲᱟᱝ ᱠᱚᱫᱚ, ᱟᱫᱚ ᱱᱚᱣᱟ ᱫᱚ ᱱᱟᱦᱟᱜ ᱯᱨᱚᱛᱷᱚᱢ ᱥᱮᱱ ᱦᱩᱭᱩᱜᱼᱟ ᱱᱟᱦᱟᱜ᱾ ᱟᱫᱚ ᱱᱮᱣᱛᱟ ᱜᱤᱨᱟᱹ ᱞᱮ ᱧᱟᱢ ᱟᱠᱟᱫᱼᱟ, ᱟᱫᱚ ᱚᱱᱟ ᱴᱷᱟᱹᱣᱠᱟᱹ ᱟᱠᱟᱱ ᱡᱟᱭᱜᱟ ᱠᱟᱹᱴᱤᱡ ᱰᱤᱴᱮᱞᱥ ᱫᱷᱟᱨᱟᱧ ᱞᱟᱹᱭ ᱟᱯᱮ ᱠᱷᱟᱱ ᱟᱯᱮ ᱦᱚᱸᱯᱮ ᱵᱩᱡᱷᱟᱹᱣᱟ ᱛᱟᱵᱚᱱ᱾ ᱟᱫᱚ ᱚᱱᱟ ᱴᱷᱟᱹᱣᱠᱟᱹ ᱟᱠᱟᱱ ᱡᱟᱭᱜᱟ ᱫᱚ ᱦᱩᱭᱩᱜ ᱠᱟᱱᱟ, ᱴᱷᱟᱹᱣᱠᱟᱹ ᱟᱠᱟᱱ ᱡᱟᱭᱜᱟ ᱫᱚ ᱱᱟᱦᱟᱜ ᱯᱟᱛᱷᱚᱨ ᱜᱩᱢᱨᱟ, ᱯᱟᱛᱷᱚᱨ ᱜᱩᱢᱨᱟ ᱱᱟᱦᱟᱜ ᱢᱟᱴᱤᱭᱟᱞᱤ, ᱱᱤᱲᱚᱜᱤᱨᱤ, ᱵᱟᱞᱮᱥᱚᱨ᱾ ᱢᱟᱱᱮ ᱱᱟᱦᱟᱜ ᱡᱟᱦᱟᱸ ᱨᱮ ᱯᱷᱩᱴᱵᱚᱞ, ᱡᱟᱦᱟᱸ ᱨᱮ ᱱᱟᱦᱟᱜ ᱠᱷᱮᱞᱳᱰ ᱦᱩᱭᱩᱜᱼᱟ, ᱚᱱᱟ ᱫᱚ ᱱᱟᱦᱟᱜ ᱯᱟᱛᱷᱚᱨ ᱜᱩᱢᱨᱟ ᱯᱞᱮ ᱜᱨᱟᱣᱩᱱᱰ ᱛᱟᱵᱚᱱ ᱱᱟᱦᱟᱜ᱾ ᱟᱨ ᱛᱟᱹᱨᱤᱠᱷ ᱫᱚ ᱱᱟᱦᱟᱜ ᱦᱩᱭᱩᱜ ᱠᱟᱱᱟ 13/1/2024, ᱢᱟᱱᱮ ᱱᱟᱦᱟᱜ ᱱᱚᱣᱟ ᱡᱟᱱᱩᱣᱟᱨᱤ ᱢᱟᱥ ᱜᱮ 13 ᱛᱟᱹᱨᱤᱠᱷ ᱱᱟᱦᱟᱜ ᱛᱟᱵᱚᱱ ᱟᱞᱮ ᱠᱤᱝᱯᱷᱤᱥᱚᱨ ᱴᱤᱢ ᱱᱟᱦᱟᱜ ᱢᱮᱱᱟᱜᱼᱟ, 11 ᱵᱟᱡᱮ ᱠᱷᱚᱱᱟᱜ ᱱᱟᱦᱟᱜ 12 ᱵᱟᱡᱮ ᱫᱷᱟᱹᱵᱤᱡ ᱱᱟᱦᱟᱜ᱾ ᱟᱨ ᱤᱱ 13 ᱛᱟᱹᱨᱤᱠᱷ ᱜᱮ ᱮᱦᱚᱵ, 13 ᱛᱟᱹᱨᱤᱠᱷ ᱜᱮ ᱢᱩᱪᱟᱹᱫ᱾ ᱟᱨ ᱴᱤᱢ ᱨᱮᱱᱟᱜ ᱠᱟᱱᱟ, ᱤᱱᱟᱹ ᱦᱤᱞᱳᱜ ᱜᱮ ᱮᱦᱚᱵ, ᱤᱱᱟᱹ ᱦᱤᱞᱳᱜ ᱜᱮ ᱢᱩᱪᱟᱹᱫ᱾ ᱟᱫᱚ ᱴᱷᱤᱠ ᱜᱮᱭᱟ ᱱᱟᱦᱟᱜ, ᱮᱸᱰᱮ ᱠᱷᱚᱱᱟᱜ ᱱᱮᱣᱛᱟ ᱜᱤᱨᱟᱹ ᱞᱮ ᱧᱟᱢ ᱟᱠᱟᱫᱼᱟ ᱟᱨ ᱯᱩᱨᱟᱹ ᱱᱟᱦᱟᱜ ᱥᱩᱨ ᱥᱮᱴᱮᱨ ᱦᱩᱭᱩᱜ ᱠᱟᱱᱟ᱾ ᱟᱨ ᱚᱲᱟᱜ ᱨᱮᱜᱮ ᱱᱟᱦᱟᱜ ᱢᱤᱱᱟᱹᱧᱟ ᱛᱟᱵᱚᱱ, ᱟᱨ ᱚᱲᱟᱜ ᱠᱚᱨᱮ ᱦᱚᱸ ᱚᱱᱮ ᱚᱱᱠᱟ ᱠᱟᱹᱢᱤ ᱠᱚᱦᱚᱸ ᱯᱩᱨᱟᱹ ᱪᱷᱩᱴᱟᱹᱣ ᱦᱩᱭᱩᱜ ᱠᱟᱱᱟ, ᱡᱚᱛᱚᱣᱟᱜ ᱜᱮ, ᱵᱚᱞ ᱮᱱᱮᱡ ᱠᱟᱹᱢᱤ ᱡᱚᱛᱚᱣᱟᱜ, ᱟᱨ ᱮᱠᱞᱟ ᱦᱚᱲ ᱵᱟᱢ ᱪᱷᱩᱴᱟᱹᱜ ᱛᱮᱦᱚᱸ ᱵᱟᱭ ᱜᱟᱱᱚᱜ ᱠᱟᱱᱟ, ᱡᱚᱛᱚᱣᱟᱜ ᱨᱮᱜᱮ ᱠᱩᱨᱩᱢᱩᱴᱩ ᱪᱷᱩᱴᱟᱹᱣ ᱨᱮ ᱛᱟᱦᱮᱱ ᱢᱮ᱾ ᱟᱨ ᱯᱨᱮᱠᱴᱤᱥ ᱠᱚ ᱱᱟᱦᱟᱜ ᱱᱤᱛᱚᱜ ᱥᱮᱱ ᱦᱩᱭᱩᱜᱼᱟ᱾ ᱟᱨ ᱚᱱᱠᱟ ᱢᱟ ᱠᱷᱮᱞ ᱢᱟ ᱠᱚᱱᱴᱤᱱᱤᱭᱩ ᱫᱷᱟᱨᱟ ᱜᱮ ᱛᱟᱦᱮᱱ ᱠᱟᱱᱟ ᱛᱟᱵᱚᱱ, ᱤᱧ ᱜᱮ ᱚᱱᱠᱟᱧ ᱵᱟᱝ ᱫᱷᱟᱨᱟ ᱟᱜ ᱠᱟᱱᱟ, ᱵᱟᱠᱷᱟᱱ ᱠᱷᱮᱞ ᱠᱚᱫᱚ ᱫᱤᱱ ᱟᱨ ᱫᱤᱱ ᱩᱛᱟᱹᱨ ᱜᱮ᱾ ᱢᱟᱱᱮ ᱮᱱᱮᱡ ᱡᱩᱫᱤ ᱠᱚᱱᱴᱤᱱᱤᱭᱩ ᱢᱮᱥᱤᱱ ᱞᱮᱠᱟ ᱦᱚᱲᱤᱧ ᱛᱟᱦᱮᱸ ᱠᱚᱜ ᱠᱷᱟᱱ ᱫᱤᱱ ᱟᱨ ᱫᱤᱱ ᱩᱛᱟᱹᱨ ᱜᱮ ᱠᱷᱮᱞᱟ ᱫᱚ᱾ ᱤᱧ ᱦᱚᱸ ᱜᱚᱴᱟ ᱯᱟᱥᱴᱟ ᱤᱭᱟᱹ ᱠᱟᱛᱮᱫ, ᱢᱮᱱᱮᱡᱽ ᱠᱟᱛᱮᱫ ᱠᱷᱮᱞ ᱦᱩᱭᱩᱜ ᱠᱟᱱᱟ ᱛᱟᱵᱚᱱ᱾ ᱟᱫᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱡᱟᱹᱥᱛᱤ ᱵᱟᱝ ᱞᱚᱢᱵᱟ ᱠᱟᱛᱮᱫ ᱞᱚᱜᱚᱱ ᱫᱷᱟᱨᱟ ᱵᱚ ᱢᱩᱪᱟᱹᱫ ᱠᱟᱜᱼᱟ᱾ ᱟᱨ ᱱᱮᱠᱥᱴ ᱵᱷᱤᱰᱤᱭᱳ ᱱᱟᱦᱟᱜ ᱟᱨᱦᱚᱸ ᱤᱱᱴᱟᱨᱮᱥᱴᱤᱝ ᱵᱷᱤᱰᱤᱭᱳ ᱟᱹᱜᱩ ᱠᱟᱛᱮᱫ ᱱᱟᱦᱟᱜ ᱵᱚᱱ ᱧᱟᱯᱟᱢᱟ᱾ ᱛᱚ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ ᱢᱩᱪᱟᱹᱫ ᱢᱟ᱾ ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱡᱚᱦᱟᱨ᱾